ᱡᱚᱦᱟᱨ ᱜᱮ ᱥᱟᱱᱟᱢ ᱜᱟᱛᱮ ᱠᱚ, ᱞᱩᱵᱟᱹᱭ ᱦᱟᱸᱥᱫᱟ ᱪᱮᱱᱮᱞ ᱠᱷᱚᱱ ᱟᱯᱮ ᱥᱟᱱᱟᱢ ᱠᱚ ᱥᱟᱹᱜᱩᱱ ᱡᱚᱦᱟᱨ᱾ ᱪᱤᱞᱤ? ᱞᱩᱵᱟᱹᱭ ᱦᱟᱸᱥᱫᱟ᱾ ᱞᱩᱵᱟᱹᱭ ᱦᱟᱸᱥᱫᱟ᱾ ᱚᱱᱟᱛᱮ ᱤᱧ ᱫᱚ ᱞᱩᱵᱟᱹᱭ ᱦᱟᱸᱥᱫᱟ ᱚᱠᱚᱭ? ᱡᱚᱦᱟᱨ ᱜᱮ ᱥᱟᱱᱟᱢ ᱜᱟᱛᱮ ᱠᱚ, ᱞᱩᱵᱟᱹᱭ ᱵᱟᱦᱟ ᱚᱯᱷᱤᱥᱤᱭᱟᱞ ᱪᱮᱱᱮᱞ ᱠᱷᱚᱱ ᱵᱟᱝ, ᱵᱞᱚᱜᱥ ᱚᱯᱷ ᱞᱩᱵᱟᱹᱭ ᱵᱟᱦᱟ ᱪᱮᱱᱮᱞ ᱠᱷᱚᱱ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱪᱟᱞᱟᱣ ᱦᱩᱭᱩᱜ ᱠᱟᱱᱟ ᱥᱤᱭᱟᱞᱫᱟ ᱥᱴᱮᱥᱚᱱ᱾ ᱟᱨ ᱱᱤᱛᱚᱜ ᱫᱚ ᱟᱞᱮ ᱚᱱ ᱫᱟ ᱣᱮ ᱢᱮᱱᱟᱜ ᱞᱮᱭᱟ᱾ ᱟᱨ ᱤᱧ ᱥᱟᱶᱛᱮ ᱤᱧ ᱢᱟ ᱢᱮᱱᱟᱭᱟ, ᱟᱨ ᱩᱱᱤ ᱟᱵᱚ ᱥᱟᱱᱟᱢ ᱠᱚᱜᱮ ᱵᱚᱱ ᱴᱷᱤᱠᱟᱹᱭᱮᱭᱟ ᱚᱠᱚᱭ ᱠᱟᱱᱟᱭ᱾ ᱧᱩᱛᱩᱢ ᱞᱟᱹᱭ ᱨᱮᱱᱟᱜ ᱫᱚᱨᱠᱟᱨ ᱫᱚ ᱵᱟᱹᱱᱩᱜᱼᱟ, ᱵᱟᱲᱟᱭ ᱜᱮᱭᱟ ᱯᱮ ᱚᱠᱚᱭ ᱠᱟᱱᱟᱭ᱾ ᱤᱧ ᱫᱚ ᱡᱟᱹᱯᱤᱫ ᱥᱟᱱᱟ᱾ ᱟᱵᱚᱨᱮᱱ ᱥᱩᱯᱟᱨᱥᱴᱟᱨ ᱯᱞᱟᱥ ᱥᱤᱝᱜᱟᱨ ᱠᱟᱱᱟᱭ, ᱛᱚ ᱩᱱᱤ ᱥᱟᱞᱟᱜ ᱪᱟᱞᱟᱣ ᱦᱩᱭᱩᱜ ᱠᱟᱱᱟ᱾ ᱧᱮᱞᱚᱜ ᱠᱟᱱᱟᱭ? ᱦᱮᱸ, ᱦᱮᱸ, ᱧᱮᱞᱚᱜ ᱠᱟᱱᱟ᱾ ᱪᱮᱫ ᱠᱟᱹᱢᱤ? ᱧᱮᱞᱚᱜ ᱠᱟᱱᱟ, ᱧᱮᱞᱚᱜ ᱠᱟᱱᱟ᱾ ᱡᱚᱢ ᱛᱚᱨᱟ ᱞᱮ ᱩᱰᱩᱠ ᱟᱠᱟᱱᱟ᱾ ᱡᱚᱢ ᱛᱚᱨᱟ ᱞᱮ ᱩᱰᱩᱠ ᱠᱟᱱᱟ, ᱫᱚᱢᱮ ᱡᱟᱹᱯᱤᱫ ᱥᱟᱱᱟᱭᱮᱫ ᱞᱮᱭᱟ᱾ ᱟᱨ ᱛᱟᱨ ᱪᱮᱛᱟᱱ ᱨᱮ ᱱᱚᱣᱟ ᱱᱤᱱᱟᱹᱜ ᱯᱷᱟᱭᱤᱱ ᱟᱥᱚᱞᱮ ᱵᱟᱝ ᱞᱮ ᱫᱮᱨᱤ ᱠᱚᱜᱼᱟ ᱩᱱᱟᱹᱜ, ᱠᱟᱨᱚᱱ ᱚᱱᱟ ᱠᱟᱹᱴᱤᱡ ᱥᱴᱩᱰᱤᱭᱳ ᱨᱮ ᱨᱮᱠᱚᱨᱰᱤᱝ ᱦᱩᱭᱱᱟ ᱛᱚ᱾ ᱩᱱᱤ ᱦᱚᱲᱟᱜ ᱫᱟᱹᱵᱤ ᱨᱮ ᱛᱤ ᱵᱟᱭ ᱮᱢ ᱫᱟᱲᱮᱭᱟᱫᱟ᱾ ᱵᱟᱝᱜᱮ᱾ ᱚᱱᱟᱛᱮ ᱟᱨ ᱪᱤᱠᱟᱹᱭᱮᱱᱟ ᱵᱚᱭᱦᱟ? ᱢᱟᱱᱮ ᱞᱮ ᱫᱮᱨᱤ ᱠᱟᱱᱟ, ᱟᱫᱚ ᱢᱤᱫᱴᱟᱝ ᱱᱚᱜᱼᱚᱭ ᱩᱵᱮᱨ ᱞᱮ ᱵᱩᱠ ᱠᱟᱫᱟ, ᱱᱚᱣᱟ ᱛᱮᱞᱮ ᱪᱟᱞᱟᱜ ᱠᱟᱱᱟ ᱞᱚᱜᱚᱱ ᱞᱚᱜᱚᱱ᱾ ᱟᱨ ᱡᱟᱛᱮ ᱞᱚᱜᱚᱱ ᱞᱮ ᱛᱤᱭᱳᱜ ᱢᱟ, ᱟᱨ ᱱᱩᱭ ᱡᱮᱦᱮᱛᱩ 4ᱴᱟ ᱨᱮ ᱜᱟᱹᱰᱤ ᱢᱮᱱᱟᱜ ᱛᱟᱭᱟ᱾ ᱛᱚ ᱪᱚᱞᱚ, ᱞᱟᱦᱟ ᱥᱮᱫ ᱧᱮᱞ ᱤᱫᱤ ᱛᱟᱵᱚᱱ ᱯᱮ, ᱟᱫᱚ ᱪᱮᱫ ᱚᱵᱚᱥᱛᱷᱟ᱾ ᱟᱨ ᱟᱢ ᱞᱟᱹᱭᱟ ᱛᱟᱵᱚᱱ ᱢᱮ ᱵᱟᱨ ᱯᱮᱭᱟ ᱠᱟᱛᱷᱟ᱾ ᱵᱟᱨ ᱯᱮ ᱠᱟᱛᱷᱟ ᱫᱚ ᱱᱤᱛᱚᱜ ᱫᱚ ᱟᱞᱮ ᱫᱚ ᱵᱤᱫᱽᱫᱟᱥᱟᱜᱚᱨ ᱥᱮᱛᱩ ᱪᱮᱛᱟᱱ ᱛᱮᱞᱮ ᱪᱟᱞᱟᱜ ᱠᱟᱱᱟ ᱡᱟᱹᱱᱤᱡ, ᱵᱟᱹᱧ ᱵᱟᱲᱟᱭᱟ᱾ ᱫᱮᱠᱷᱚ ᱜᱚᱝᱜᱟ ᱚᱱᱟᱛᱮ᱾ ᱟᱥᱚᱞᱮ ᱟᱹᱛᱩ ᱫᱤᱥᱚᱢ ᱨᱮᱱ ᱠᱩᱲᱤ ᱫᱚ ᱛᱚ ᱱᱚᱣᱟ ᱠᱚᱨᱮᱱᱟᱜ ᱱᱚᱣᱟ ᱠᱚᱫᱚ ᱵᱟᱹᱧ ᱧᱮᱞ ᱠᱟᱫᱟ ᱩᱱᱟᱹᱜ ᱫᱚ, ᱟᱫᱚ ᱚᱱᱟ ᱛᱮ ᱮᱠᱥᱟᱭᱴᱮᱰᱚᱜ ᱠᱟᱱᱟ᱾ ᱛᱚ ᱪᱚᱞᱚ ᱪᱟᱞᱟᱣ ᱞᱮᱱ ᱜᱮ, ᱟᱨ ᱪᱮᱫ ᱤᱧ ᱞᱟᱹᱭᱟ ᱛᱟᱦᱞᱮ, ᱴᱷᱤᱠ ᱜᱮᱭᱟ᱾ ᱥᱟᱢᱟᱝ ᱥᱮᱫ ᱨᱮ ᱡᱚᱡᱚᱢ ᱱᱟᱠᱷᱟ ᱢᱤᱫᱴᱮᱱ ᱜᱚᱢᱵᱩᱡᱽ ᱞᱮᱠᱟ ᱯᱩᱸᱰ ᱜᱮ ᱚᱲᱟᱜ ᱧᱮᱞᱚᱜ ᱠᱟᱱᱟ᱾ ᱠᱚᱢᱮᱱᱴ ᱠᱟᱛᱮ ᱞᱟᱹᱭ ᱯᱮ ᱥᱮ ᱱᱚᱣᱟ ᱫᱚ ᱪᱮᱫ ᱚᱲᱟᱜ ᱠᱟᱱᱟ᱾ ᱤᱧ ᱫᱩᱧ ᱢᱚᱱᱮᱭᱮᱫᱟ ᱵᱷᱤᱠᱴᱳᱨᱤᱭᱟ ᱠᱟᱱᱟ, ᱠᱤᱱᱛᱩ ᱛᱤᱥ ᱦᱚᱸ ᱫᱚ ᱵᱟᱹᱧ ᱧᱮᱞ ᱠᱟᱫᱟ, ᱚᱱᱟ ᱦᱚᱛᱮᱡ ᱛᱮ ᱵᱟᱹᱧ ᱠᱚᱱᱯᱷᱟᱨᱢ ᱫᱟᱲᱮᱭᱟᱜ ᱠᱟᱱᱟ ᱡᱮ ᱚᱱᱟ ᱠᱟᱱ ᱜᱮᱭᱟ ᱢᱮᱱᱛᱮ᱾ ᱛᱚ ᱥᱟᱢᱟᱝ ᱥᱮᱫ ᱨᱮ ᱢᱮᱱᱟᱜ ᱦᱩᱭᱩᱜ ᱠᱟᱱᱟ ᱤᱰᱮᱱ ᱜᱟᱨᱰᱮᱱ, ᱡᱟᱦᱟᱸ ᱨᱮᱫᱚ ᱯᱷᱩᱴᱵᱚᱞ ᱠᱷᱮᱞ ᱠᱚ ᱦᱩᱭᱩᱜᱼᱟ᱾ ᱚᱱᱟ ᱢᱟᱲᱟᱝ ᱤᱧ ᱩᱫᱩᱜ ᱟᱯᱮ ᱞᱮᱜᱮ ᱡᱮ ᱪᱮᱫᱠᱟ ᱡᱟᱢ ᱠᱟᱱᱟ᱾ ᱠᱳᱞᱠᱟᱛᱟ ᱨᱮ ᱥᱟᱱᱟᱢᱟᱜ ᱜᱮ ᱧᱟᱢᱚᱜᱼᱟ, ᱚᱱᱟ ᱥᱟᱞᱟᱜ ᱡᱟᱢ ᱫᱚ ᱮᱠᱫᱚᱢ ᱠᱚᱢᱯᱟᱞᱥᱟᱨᱤ ᱜᱮᱭᱟ᱾ ᱢᱤᱫ ᱡᱟᱸᱜᱟᱢ ᱞᱟᱦᱟᱭᱟ ᱟᱨ ᱡᱟᱢ, ᱵᱟᱯ ᱨᱮ ᱵᱟᱯ᱾ ᱛᱚ ᱚᱱᱮ ᱡᱟᱦᱟᱸ ᱚᱲᱟᱜ, ᱚᱲᱟᱜ ᱦᱟᱱᱟ ᱫᱷᱟᱨᱮ ᱢᱤᱫᱴᱮᱱ ᱚᱱᱠᱟ ᱜᱷᱮᱨᱟ ᱞᱮᱠᱟ ᱧᱮᱞᱚᱜ ᱠᱟᱱᱟ, ᱚᱱᱮ ᱚᱸᱰᱮ ᱠᱚ ᱞᱟᱹᱭ ᱫᱟᱠᱚ ᱚᱱᱟ ᱫᱚ ᱤᱰᱮᱱ ᱜᱟᱨᱰᱮᱱ, ᱡᱟᱦᱟᱸ ᱨᱮᱫᱚ ᱯᱷᱩᱴᱵᱚᱞ ᱠᱷᱮᱞ, ᱠᱨᱤᱠᱮᱴ ᱠᱷᱮᱞ ᱠᱚ ᱦᱩᱭᱩᱜᱼᱟ᱾ ᱛᱤᱥ ᱦᱚᱸᱧ ᱧᱮᱞ ᱫᱟᱲᱮᱭᱟᱜᱼᱟ ᱥᱮ ᱵᱟᱝ ᱵᱟᱹᱧ ᱵᱟᱲᱟᱭᱟ, ᱠᱷᱮᱞ ᱧᱮᱞ ᱟᱨᱠᱤ ᱦᱮᱡ ᱫᱟᱲᱮᱭᱟᱜᱼᱟ ᱥᱮ ᱵᱟᱝ ᱵᱟᱹᱧ ᱵᱟᱲᱟᱭᱟ᱾ ᱵᱩᱡᱮᱫ ᱜᱮᱭᱟ ᱯᱮ ᱛᱚ, ᱢᱩᱨᱠᱷᱚ ᱥᱩᱨᱠᱷᱚ ᱦᱚᱲ, ᱩᱱᱟᱹᱜ ᱠᱤᱪᱷᱩ ᱢᱟᱱᱮ ᱴᱟᱠᱟ ᱯᱚᱭᱥᱟ ᱦᱚᱸ ᱵᱟᱹᱱᱩᱜᱼᱟ ᱡᱮ ᱱᱚᱰᱮ ᱦᱮᱡ ᱠᱟᱛᱮ ᱠᱷᱮᱞᱮᱢ ᱧᱮᱞᱟ᱾ ᱵᱟᱲᱟᱭᱟᱯᱮ, ᱤᱧᱟᱹᱜ ᱢᱚᱱᱮᱨᱮ ᱢᱤᱫᱴᱟᱝ ᱤᱪᱪᱷᱟᱹ ᱢᱮᱱᱟᱜᱼᱟ, ᱟᱵᱚ ᱡᱟᱦᱟᱸ ᱟᱠᱟᱯᱳᱞ, ᱢᱮᱱᱫᱚ ᱦᱟᱣᱲᱟ ᱵᱨᱤᱡᱽ ᱟᱨᱠᱤ, ᱚᱱᱟ ᱛᱟᱲᱟᱢ ᱛᱮ ᱛᱟᱵᱚᱜ ᱨᱮᱱᱟᱜ᱾ ᱞᱟᱹᱭᱟᱠᱚ ᱡᱮ ᱚᱱᱟ ᱫᱚ ᱛᱷᱩᱢᱵᱤ ᱵᱟᱹᱱᱩᱜ ᱦᱚᱛᱮᱡ ᱛᱮ ᱡᱚᱠᱷᱚᱱ ᱡᱩᱫᱤ ᱚᱱᱟᱛᱮ ᱡᱚᱠᱷᱚᱱ ᱜᱟᱹᱰᱤ ᱠᱚ ᱪᱟᱞᱟᱜᱼᱟ ᱥᱮ, ᱯᱩᱨᱟᱹ ᱞᱤᱠᱤᱡ ᱞᱤᱠᱤᱡ ᱦᱤᱞᱟᱹᱜᱼᱟ᱾ ᱛᱚ ᱚᱱᱮ ᱚᱱᱟ ᱫᱚᱢᱮ ᱚᱱᱩᱵᱷᱚᱵ ᱥᱟᱱᱟ ᱠᱟᱫᱤᱧᱟ ᱡᱮ ᱥᱟᱹᱨᱤ ᱜᱮ ᱦᱤᱞᱟᱹᱜᱼᱟ ᱥᱮ ᱮᱠᱷᱮᱱ ᱦᱚᱲ ᱜᱮᱠᱚ ᱞᱟᱹᱭᱟᱠᱚ᱾ ᱛᱚ ᱦᱚᱸᱜᱼᱚ ᱱᱚᱝᱠᱟ ᱫᱟᱬᱟᱱ ᱦᱩᱭᱩᱜ ᱠᱟᱱᱟ ᱜᱟᱹᱰᱤ ᱛᱮ, ᱟᱨ ᱧᱮᱞ ᱧᱮᱞ ᱛᱮ ᱦᱟᱣᱲᱟ ᱵᱨᱤᱡᱽ ᱤᱧ ᱞᱟᱹᱭᱫᱟ ᱢᱟᱥᱮ, ᱥᱤᱭᱟᱞᱫᱟ ᱥᱴᱮᱥᱚᱱ ᱦᱚᱸᱞᱮ ᱥᱮᱴᱮᱨ ᱠᱮᱫᱟᱞᱮ᱾ ᱱᱚᱰᱮ ᱜᱮ ᱫᱤᱫᱤ ᱫᱚ ᱫᱮᱡᱚᱜᱼᱟᱭ, ᱱᱚᱰᱮ ᱠᱷᱚᱱᱟᱜ ᱮᱠᱫᱚᱢ ᱦᱟᱸᱜ ᱢᱤᱫᱴᱮᱱ ᱴᱨᱮᱱ ᱢᱮᱱᱟᱜᱼᱟ, ᱡᱟᱦᱟᱸ ᱫᱚ ᱮᱠᱫᱚᱢ ᱱᱤᱭᱩ ᱫᱤᱞᱞᱤ ᱪᱟᱞᱟᱜᱼᱟ, ᱛᱚ ᱚᱸᱰᱮ ᱜᱮ ᱪᱟᱞᱟᱜᱼᱟ᱾ ᱛᱚ ᱪᱚᱞᱚ ᱟᱬᱜᱚ ᱵᱟᱲᱟ ᱦᱩᱭ ᱞᱮᱱ ᱜᱮ᱾ ᱥᱟᱹᱨᱤ ᱠᱟᱛᱷᱟ ᱞᱟᱹᱭ ᱛᱮᱫᱚ ᱩᱱᱟᱹᱜ ᱫᱤᱱ ᱢᱤᱫ ᱥᱟᱶ ᱛᱮᱞᱮ ᱛᱟᱦᱮᱸᱭᱮᱱᱟ ᱛᱚ, ᱛᱚ ᱠᱟᱹᱴᱤᱡ ᱫᱚ ᱢᱚᱱ ᱠᱷᱟᱨᱟᱯ ᱫᱚ ᱟᱹᱭᱠᱟᱹᱜ ᱠᱟᱱᱟ᱾ ᱚᱞᱨᱮᱰᱤ 3ᱴᱟ 41 ᱵᱟᱡᱟᱣ ᱟᱠᱟᱱᱟ ᱟᱨ ᱫᱤᱫᱤᱭᱟᱜ ᱴᱨᱮᱱ ᱢᱮᱱᱟᱜ ᱛᱟᱭᱟ 4ᱴᱟ 50 ᱨᱮ᱾ ᱛᱟᱨ ᱢᱟᱱᱮ ᱟᱞᱮᱭᱟᱜ ᱟᱨ ᱳᱭ 1 ᱜᱷᱚᱱᱴᱟ ᱞᱮᱠᱟ ᱴᱟᱭᱤᱢ ᱢᱮᱱᱟᱜ ᱛᱟᱞᱮᱭᱟ ᱢᱤᱫ ᱥᱟᱶᱛᱮ ᱠᱟᱴᱟᱣ ᱨᱮᱱᱟᱜ᱾ ᱫᱤᱫᱤᱭᱟᱜ ᱴᱨᱮᱱ ᱫᱚᱭ ᱟᱲᱟᱜ ᱛᱟᱭᱟ 4ᱴᱟ 50 ᱟᱨ ᱢᱟᱱᱮ ᱥᱴᱮᱥᱚᱱ ᱨᱮᱫᱚ ᱚᱞᱨᱮᱰᱤ ᱵᱚᱞᱚ ᱟᱠᱟᱱᱟ ᱟᱨᱠᱤ᱾ ᱛᱚ ᱟᱞᱮ ᱵᱷᱤᱛᱨᱤ ᱨᱮ ᱵᱚᱞᱚ ᱦᱚᱴᱚ ᱠᱟᱛᱮ ᱯᱤᱥᱤ ᱪᱟᱞᱟᱣ ᱟᱠᱟᱱᱟ ᱯᱞᱟᱴᱯᱷᱚᱨᱢ ᱴᱤᱠᱤᱴ ᱠᱟᱴᱟᱣ᱾ ᱫᱤᱫᱤ ᱫᱚ ᱪᱟᱞᱟᱜᱼᱟᱭ ᱴᱷᱤᱠ ᱜᱮᱭᱟ, ᱠᱤᱱᱛᱩ ᱟᱞᱮ ᱯᱮ ᱦᱚᱲ ᱛᱚ ᱴᱤᱠᱤᱴ ᱠᱟᱴᱟᱣ ᱞᱟᱜᱟᱣ ᱞᱮᱭᱟ ᱯᱞᱟᱴᱯᱷᱚᱨᱢ ᱨᱮᱱᱟᱜ, ᱛᱚ ᱚᱱᱟᱜᱮ᱾ ᱟᱨ ᱱᱚᱰᱮ ᱥᱟᱨᱱᱟ ᱫᱤᱭᱟᱜ ᱛᱷᱚᱲᱟ ᱵᱷᱤᱰᱤᱭᱳᱧ ᱠᱚᱨᱟᱣ ᱠᱟᱛᱟᱭ ᱠᱟᱱᱟ᱾ ᱚ, ᱢᱤᱫᱴᱮᱱ ᱠᱟᱛᱷᱟ, ᱥᱟᱨᱱᱟ ᱫᱤᱭᱟᱜ ᱢᱤᱫᱴᱮᱱ ᱪᱮᱱᱮᱞ ᱢᱮᱱᱟᱜ ᱛᱟᱭᱟ, ᱥᱟᱨᱱᱟ ᱦᱟᱸᱥᱫᱟ ᱚᱯᱷᱤᱥᱤᱭᱟᱞ ᱵᱚᱞᱮ᱾ ᱛᱚ ᱚᱱᱟ ᱥᱟᱵᱥᱠᱨᱟᱭᱤᱵ ᱠᱟᱛᱟᱭ ᱯᱮ, ᱟᱹᱰᱤ ᱢᱚᱡᱽ ᱢᱚᱡᱽ ᱵᱷᱤᱰᱤᱭᱳ ᱠᱚᱭ ᱟᱲᱟᱜ ᱜᱮᱭᱟ ᱟᱨ ᱟᱹᱰᱤ ᱠᱤᱭᱩᱴ ᱜᱮᱭᱟ, ᱧᱮᱞ ᱛᱮᱜᱮ ᱯᱮ ᱵᱩᱡᱮ ᱠᱟᱱᱟ ᱱᱩᱭ ᱫᱤᱫᱤ ᱫᱚ᱾ ᱛᱚ ᱦᱚᱸᱜᱼᱚᱭ ᱛᱟᱹᱠᱤᱱ ᱴᱨᱮᱱ, ᱥᱚᱨᱤ, ᱴᱨᱮᱱ ᱛᱟᱭ, ᱫᱤᱫᱤ ᱫᱚ ᱵᱟᱭ ᱪᱟᱞᱟᱜᱼᱟ, ᱰᱚᱜᱚᱨ ᱫᱤᱫᱤ ᱫᱚ ᱵᱟᱭ ᱪᱟᱞᱟᱜᱼᱟ, ᱥᱩᱫᱷᱩ ᱥᱟᱨᱱᱟ ᱫᱤ ᱜᱮ ᱪᱟᱞᱟᱜᱼᱟ᱾ ᱟᱪᱪᱷᱟ, ᱤᱧ ᱱᱚᱰᱮ ᱢᱤᱫᱴᱟᱝ ᱠᱩᱠᱞᱤᱧ ᱫᱚᱦᱚᱭᱮᱫᱟ ᱡᱮ ᱚᱠᱚᱭ ᱢᱟᱨᱟᱝ ᱠᱤᱱ ᱧᱮᱞᱚᱜ ᱠᱟᱱᱟ, ᱥᱟᱨᱱᱟ ᱫᱤ ᱢᱟᱨᱟᱝ ᱮ ᱧᱮᱞᱚᱜ ᱠᱟᱱᱟ ᱥᱮ ᱟᱯᱮᱨᱮᱱ ᱰᱚᱜᱚᱨ ᱫᱤ ᱢᱟᱨᱟᱝ ᱮ ᱧᱮᱞᱚᱜ ᱠᱟᱱᱟ? ᱠᱚᱢᱮᱱᱴ ᱠᱟᱛᱮ ᱯᱮ ᱞᱟᱹᱭᱟᱯᱮ ᱠᱤᱱᱛᱩ᱾ ᱛᱚ ᱛᱤᱱᱟᱹᱜ ᱪᱮᱫ ᱤᱧ ᱞᱟᱹᱭᱟ, ᱚᱠᱛᱚ ᱥᱮᱴᱮᱨ ᱦᱤᱡᱩᱜ ᱠᱟᱱᱟ ᱩᱱᱟᱹᱜ ᱜᱮ ᱢᱚᱱᱮ ᱫᱚ ᱮᱠᱫᱚᱢ ᱯᱩᱨᱟᱹ ᱪᱮᱫ ᱤᱧ ᱞᱟᱹᱭᱟ, ᱟᱹᱰᱤ ᱡᱳᱨ ᱠᱚᱥᱴᱚ ᱜᱮ ᱟᱹᱭᱠᱟᱹᱜ ᱠᱟᱱᱟ᱾ ᱡᱟᱦᱟᱸ ᱞᱮᱠᱟ ᱜᱮ ᱯᱮ ᱯᱩᱱ ᱫᱤᱱ ᱢᱤᱫ ᱥᱟᱶ ᱛᱮᱞᱮ ᱛᱟᱦᱮᱸᱭᱮᱱᱟ ᱛᱚ, ᱟᱨ ᱧᱮᱞ ᱯᱮ ᱚᱞᱨᱮᱰᱤ 4ᱴᱟ ᱢᱟ ᱵᱟᱡᱟᱣ ᱮᱱᱟ, ᱟᱨ ᱢᱟᱛᱨᱚ 50 ᱢᱤᱱᱤᱴ ᱞᱮᱠᱟ ᱥᱚᱢᱚᱭ ᱢᱮᱱᱟᱜᱼᱟ᱾ ᱦᱟᱭ ᱪᱟᱸᱫᱚ, ᱢᱟᱱᱮ ᱟᱫᱚ ᱛᱤᱥ ᱪᱚᱞᱮ ᱧᱟᱯᱟᱢ ᱟᱨᱠᱤ᱾ ᱵᱩᱡᱽ ᱜᱤᱭᱟᱹᱧ ᱱᱚᱝᱠᱟ ᱵᱷᱮᱜᱟᱨᱚᱜ ᱢᱟ ᱦᱩᱭᱩᱜ ᱜᱮᱭᱟ, ᱟᱫᱚ ᱮᱱᱛᱮ ᱨᱮᱦᱚᱸ ᱵᱟᱝ, ᱮᱠᱴᱩ ᱢᱚᱱᱮ ᱠᱚ ᱪᱮᱫ ᱠᱟ ᱪᱚᱝ ᱟᱹᱭᱠᱟᱹᱜᱼᱟ ᱢᱚᱠᱚᱧ ᱢᱚᱠᱚᱧ ᱜᱮ᱾ ᱫᱤᱫᱤ ᱫᱚ ᱦᱚᱸᱜᱼᱚᱭ ᱛᱟᱭ ᱥᱤᱴ, ᱟᱞᱮ ᱫᱚ ᱵᱟᱞᱮ ᱪᱟᱞᱟᱜᱼᱟ, ᱟᱞᱮ ᱫᱚ ᱡᱟᱥᱴ ᱞᱮ ᱧᱮᱞᱮᱫ ᱛᱟᱭᱟᱞᱮ ᱴᱷᱤᱠ ᱴᱷᱟᱠ ᱠᱟᱱᱟ ᱥᱮ ᱵᱟᱝ᱾ ᱦᱟᱱᱮ ᱚᱸᱰᱮ ᱤᱧ᱾ ᱵᱟᱝ᱾ ᱢᱟ ᱫᱤ ᱞᱟᱹᱭ ᱢᱮᱥᱮ, ᱢᱟ ᱮᱱᱦᱤᱞᱳᱜ ᱜᱷᱚᱴᱚᱱᱟ ᱞᱟᱹᱭ ᱢᱮ᱾ ᱮᱱᱦᱤᱞᱳᱜ ᱜᱷᱚᱴᱚᱱᱟ ᱯᱨᱳᱜᱨᱟᱢ ᱛᱟᱦᱮᱸ ᱠᱟᱱᱟ᱾ ᱯᱨᱳᱜᱨᱟᱢ ᱢᱟᱱᱮ ᱫᱤᱫᱤ ᱱᱟᱢᱵᱟᱨ 1 ᱨᱮᱱᱟᱜ ᱯᱨᱳᱜᱨᱟᱢ ᱦᱚᱛᱮᱡ ᱛᱮ᱾ না, না, হাসনাবাদ যাবো না, ᱟᱹᱰᱤ ᱡᱳᱨ ᱧᱚᱜ ᱞᱟᱹᱭ ᱢᱮ, ᱯᱟᱪᱮᱫ ᱵᱟᱝ ᱟᱸᱡᱚᱢᱚᱜᱼᱟ᱾ ᱦᱮᱸ, ᱫᱤᱫᱤ ᱱᱟᱢᱵᱟᱨ 1 ᱨᱮᱱᱟᱜ ᱯᱨᱳᱜᱨᱟᱢ ᱦᱚᱛᱮᱡ ᱛᱮ ᱥᱩᱴᱤᱝ ᱛᱟᱦᱮᱸ ᱠᱟᱱᱟ᱾ ᱟᱨ ᱛᱚ ᱡᱷᱟᱲᱜᱨᱟᱢ ᱠᱷᱚᱱ ᱞᱤᱧ ᱦᱤᱡᱩᱜ ᱠᱟᱱᱟ᱾ ᱧᱤᱫᱟᱹ ᱵᱮᱲᱟ ᱢᱤᱫᱴᱟᱝ ᱜᱮ ᱴᱤᱠᱤᱴ ᱛᱟᱦᱮᱸ ᱠᱟᱱᱟ᱾ ᱛᱟᱨᱯᱚᱨᱮ ᱪᱮᱫ ᱠᱚ ᱞᱟᱹᱭᱟ, ᱢᱤᱫᱴᱟᱝ ᱥᱤᱴ ᱨᱮ ᱵᱟᱨ ᱦᱚᱲ ᱵᱚᱞᱚ ᱠᱟᱛᱮ ᱞᱤᱧ ᱦᱮᱡ ᱠᱟᱱᱟ᱾ ᱚ, ᱮᱱᱚ ᱢᱟᱨᱟᱝ ᱴᱨᱮᱱ ᱵᱟᱝ, ᱩᱱᱤ ᱵᱟᱭ ᱵᱩᱡᱷᱟᱹᱣ ᱫᱟᱲᱮ ᱠᱟᱫᱟ᱾ ᱡᱩᱫᱤ ᱵᱩᱡᱽ ᱠᱮᱭᱟ᱾ ᱱᱚᱜᱼᱚᱝᱠᱟ ᱜᱮ, ᱟᱫᱚ ᱤᱧ ᱫᱚ ᱵᱷᱤᱛᱤᱨ ᱫᱷᱟᱨᱮ ᱯᱩᱨᱟᱹ ᱮᱠᱫᱚᱢ ᱜᱤᱛᱤᱡ ᱠᱟᱹᱫᱤᱧᱟ᱾ শিয়ালদাতে? আর হাসনাবাদে খবর পাওনি, পরে আসবে কিনতে। হাসনাবাদ পরে ছিটতে থাকো। ᱛᱤᱱᱟᱹᱜ ᱫᱟᱭᱟ ᱜᱮ᱾ ᱢᱤᱫ ᱫᱷᱟᱣ ᱱᱚᱝᱠᱟᱧ ᱨᱟᱜ ᱞᱮᱫᱼᱟ ᱴᱨᱮᱱ ᱨᱮ᱾ ᱤᱧ ᱨᱮᱱ ᱜᱟᱛᱮ ᱪᱟᱞᱟᱜ ᱠᱟᱱᱟᱭ, ᱱᱚᱸᱰᱮ ᱠᱷᱚᱱ ᱜᱮ, ᱥᱤᱭᱟᱞᱫᱟ ᱠᱷᱚᱱ ᱜᱤᱧ ᱫᱮᱡ ᱜᱚᱫ ᱠᱟᱭ ᱠᱟᱱᱟ᱾ ᱛᱟᱨᱯᱚᱨᱮ ᱥᱮ ᱟᱫᱚ ᱟᱪᱠᱟ ᱜᱮ ᱢᱟᱱᱮ ᱯᱷᱟᱸᱠᱟ ᱪᱚᱝ ᱠᱟᱹᱴᱤᱡ ᱤᱧ ᱵᱩᱡᱷᱟᱹᱣ ᱠᱮᱜᱼᱟ᱾ ᱤᱧ ᱦᱚᱸ ᱨᱟᱜ ᱞᱮᱫ ᱛᱟᱦᱮᱸᱫ᱾ ᱟᱨᱢᱤ ᱨᱮ ᱠᱟᱹᱢᱤᱭᱟᱭ ᱥᱮ᱾ ᱪᱚᱞᱚ, ᱨᱟᱜᱽ ᱢᱮ, ᱯᱞᱤᱡ᱾ ᱱᱤᱛᱚᱜ ᱵᱟᱹᱧ ᱨᱟᱜᱟ, ᱢᱤᱫ ᱫᱷᱟᱣ ᱫᱚᱢᱮ ᱨᱟᱜ ᱞᱮᱫ ᱛᱟᱦᱮᱸᱫ᱾ ᱤᱧ ᱞᱟᱹᱜᱤᱫ ᱢᱤᱫ ᱫᱷᱟᱣ ᱨᱟᱜᱽ ᱢᱮ᱾ ᱡᱚᱛᱚ ᱠᱚᱭᱚᱜ ᱠᱟᱜ ᱞᱤᱧᱟ ᱠᱚ ᱦᱚᱲ ᱠᱚ, ᱦᱮᱸ, ᱟᱫᱚ ᱢᱮᱱ ᱫᱟᱠᱚ ᱛᱤᱧ, ᱢᱟᱱᱮ ᱞᱟᱵᱷᱟᱨ ᱠᱟᱱ ᱛᱟᱭᱟ, ᱦᱮᱸ᱾ ᱠᱤᱱᱛᱩ ᱟᱹᱞᱤᱧ ᱫᱚ ᱯᱷᱨᱮᱱᱰ ᱜᱮ, ᱠᱤᱱᱛᱩ ᱨᱟᱜ ᱞᱮᱫ ᱞᱤᱧ ᱫᱟᱭᱟ ᱜᱮ᱾ ᱟᱡ ᱦᱚᱸᱭ ᱨᱟᱜ ᱦᱚᱪᱚ ᱞᱮᱫ᱾ ᱵᱟᱝ, ᱠᱤᱱᱛᱩ ᱤᱧᱟᱹᱜ ᱨᱟᱜ ᱛᱮ ᱟᱡ ᱦᱚᱸᱭ ᱨᱟᱜ ᱩᱛᱟᱹᱨ᱾ ᱵᱟᱝ, ᱵᱟᱝ, ᱢᱤᱫᱴᱟᱝ ᱠᱟᱛᱷᱟ ᱦᱩᱭᱩᱜ ᱠᱟᱱᱟ, ᱤᱧ ᱫᱚᱧ ᱢᱚᱱᱮᱭᱟ ᱡᱮ ᱤᱧ ᱡᱟᱦᱟᱸᱧ ᱢᱚᱱᱮᱭᱟ ᱟᱨᱠᱤ, ᱵᱚᱭᱯᱷᱨᱮᱱᱰ ᱥᱮ ᱜᱟᱨᱞᱯᱷᱨᱮᱱᱰ ᱩᱱᱠᱩ ᱠᱷᱚᱱ ᱦᱚᱸ ᱢᱟᱱᱮ ᱜᱟᱛᱮ ᱫᱚ ᱡᱩᱫᱤ ᱴᱷᱤᱠ ᱴᱷᱟᱠ ᱮᱢ ᱜᱟᱛᱮᱜᱼᱟ ᱟᱨᱠᱤ, ᱟᱨᱚ ᱰᱷᱮᱨ ᱢᱟᱱᱮ ᱡᱟᱱᱟᱢᱚᱜᱼᱟ᱾ ᱟᱡ ᱢᱟᱱᱮ ᱚᱱᱟ ᱫᱮᱠᱷᱟ ᱦᱚᱛᱮᱡ ᱛᱮᱜᱮ ᱢᱮᱱ ᱠᱮᱫᱟ ᱡᱮ ᱥᱤᱭᱟᱞᱫᱟ ᱠᱷᱚᱱ ᱴᱨᱮᱱᱤᱧ ᱥᱟᱵᱟ᱾ ᱟᱨ ᱦᱮᱡ ᱠᱟᱱᱟ, ᱩᱱᱟᱹᱜ ᱫᱤᱱ ᱯᱚᱨ ᱧᱟᱯᱟᱢ, ᱟᱨᱦᱚᱸ ᱞᱤᱧ ᱵᱟᱯᱟᱜᱚᱜ ᱠᱟᱱᱟ᱾ তাই? ᱟᱨ ᱵᱮᱯᱟᱨ ᱦᱩᱭᱩᱜ ᱠᱟᱱᱟ, ᱜᱟᱯᱟ ᱤᱧ ᱥᱮᱛᱟᱜ 10:50 ᱴᱨᱮᱱ ᱛᱤᱭᱳᱜ ᱜᱮ, ᱚᱸᱰᱮ ᱛᱤᱭᱳᱜ ᱠᱟᱛᱮ ᱛᱟᱨᱯᱚᱨ ᱚᱸᱰᱮ ᱠᱷᱚᱱ ᱤᱧᱤᱧ ᱪᱟᱞᱟᱜᱼᱟ ᱟᱨᱦᱚᱸ ᱴᱨᱮᱱ ᱛᱮ, ᱮᱴᱟᱜ ᱴᱨᱮᱱ ᱛᱮᱧ ᱪᱟᱞᱟᱜᱼᱟ᱾ ᱛᱤᱱᱟᱹᱜ ᱥᱟᱺᱜᱤᱧ ᱨᱮᱢ ᱛᱟᱦᱮᱱᱟ ᱚᱸᱰᱮ ᱠᱷᱚᱱᱟᱜ ᱱᱤᱭᱩ ᱫᱤᱞᱞᱤ? ᱚᱸᱰᱮ ᱠᱷᱚᱱᱟᱜ ᱟᱨᱦᱚᱸ 2 ᱜᱷᱚᱱᱴᱟ ᱴᱨᱮᱱ ᱛᱮ ᱞᱟᱜᱟᱣ ᱤᱧᱟ, ᱚᱱᱟ ᱦᱚᱸ ᱮᱠᱥᱯᱨᱮᱥ ᱛᱮ᱾ ᱚ, ᱛᱟᱦᱞᱮ ᱛᱚ ᱡᱟᱞᱟ ᱜᱮᱭᱟ᱾ ᱟᱥᱚᱞᱮ ᱡᱚᱛᱚ ᱞᱮ ᱛᱮᱦᱮᱧ ᱫᱚᱞᱮ ᱟᱯᱟᱜ ᱪᱟᱵᱟᱜ ᱠᱟᱱᱟ᱾ ᱫᱤᱫᱤ ᱦᱚᱸ ᱚᱸᱰᱮ ᱪᱟᱞᱟᱜᱼᱟᱭ ᱦᱟᱸᱜ, ᱤᱧ ᱦᱚᱸ, ᱤᱧ ᱪᱮᱫ ᱠᱚ ᱞᱟᱹᱭᱟ, ᱤᱧ ᱦᱚᱸ আমরা বনগাঁর গাড়িতে চলে যাচ্ছি। বারাসাতে গাড়ি পেয়ে যাবো। এই আছে 4টে 18-র গাড়ি রয়েছে। তা যাও তাহলে, ভালোভাবে যেও। ফোন করো, ফোন। ᱪᱚ ᱛᱟᱦᱞᱮ ᱠᱟᱛᱷᱟ, ᱦᱮᱸ, ᱚᱱᱟ ᱱᱤᱛᱚᱜ ᱟᱞᱮ ᱱᱚᱰᱮ ᱞᱮ ᱰᱤᱥᱠᱟᱥ ᱮᱫᱟ᱾ ᱛᱚ ᱠᱟᱛᱷᱟ ᱫᱚ ᱱᱤᱭᱟᱹ ᱠᱟᱱᱟ ᱡᱮ ᱫᱤᱫᱤ ᱪᱟᱞᱟᱜ ᱠᱟᱱᱟᱭ, ᱠᱚᱥᱴᱚ ᱞᱮ ᱧᱟᱢ ᱮᱫᱟ, ᱛᱤᱥ ᱪᱚ ᱚᱱᱟ ᱫᱚ ᱧᱟᱯᱟᱢ ᱦᱩᱭᱩᱜᱼᱟ᱾ ᱦᱮᱸ, ᱟᱫᱚ ᱟᱞᱮ ᱫᱚ ᱵᱚᱭᱦᱟ ᱠᱟᱱᱟᱞᱮ᱾ ᱦᱮᱸ, ᱦᱮᱸ, 4-5 ᱢᱟᱥ ᱵᱟᱝ ᱦᱚᱸ ᱦᱩᱭ ᱫᱟᱲᱮᱭᱟᱜᱼᱟ᱾ 4-5 ᱢᱟᱥ ᱵᱟᱝ ᱦᱚᱸ ᱦᱩᱭ ᱫᱟᱲᱮᱭᱟᱜᱼᱟ, ᱵᱟᱝᱠᱷᱟᱱ 6 ᱢᱟᱥ᱾ 6 ᱢᱟᱥ, ᱦᱮᱸ᱾ ᱛᱚ ᱟᱞᱮ ᱫᱚ ᱵᱚᱭᱦᱟ ᱠᱟᱱᱟᱞᱮ, ᱠᱚᱥᱴᱚ ᱧᱟᱢ ᱥᱟᱵᱷᱟᱵᱤᱠ, ᱠᱤᱱᱛᱩ ᱡᱚᱛᱚ ᱠᱷᱚᱱᱟᱜ ᱰᱷᱮᱨ ᱠᱚᱥᱴᱚ ᱡᱟᱦᱟᱸᱭ ᱢᱟ ᱧᱟᱢ ᱫᱚᱨᱠᱟᱨ, ᱦᱮᱸ᱾ ᱛᱚ ᱱᱩᱭ ᱪᱩᱯ, ᱪᱩᱯ, ᱪᱩᱯ᱾ ᱤᱧ ᱫᱚ ᱵᱟᱹᱧ ᱠᱚᱥᱴᱚ ᱧᱟᱢᱟ, ᱪᱮᱫᱟᱜ? ᱵᱷᱟᱜᱮ ᱛᱮᱜᱮ ᱪᱟᱞᱟᱣ ᱞᱮᱱᱟ᱾ ᱛᱷᱟᱢᱵᱱᱮᱞ ᱵᱮᱱᱟᱣ ᱫᱷᱩᱨᱟᱹᱣ ᱠᱟᱱᱟ᱾ ᱠᱳᱱᱳ ᱠᱮᱭᱟᱨ ᱜᱮ ᱵᱟᱝ, ᱟᱞᱮ ᱩᱱ ᱠᱷᱚᱱᱟᱜ ᱞᱮ ᱞᱟᱹᱭ ᱫᱟᱞᱮ ᱵᱮᱪᱟᱨᱟ᱾ ᱡᱟᱦᱟᱱᱟᱜ ᱪᱮᱫ ᱟᱫᱚ ᱞᱟᱹᱭᱟᱹᱧ, ᱮᱠᱪᱩᱭᱮᱞᱤ ᱟᱭᱟᱜ ᱡᱟᱦᱟᱸ ᱨᱮ ᱨᱟᱹᱥᱠᱟᱹ ᱢᱮᱱᱟᱜ ᱛᱟᱭᱟ ᱚᱱᱟ ᱜᱮᱛᱚ᱾ ᱤᱧ ᱠᱷᱚᱱ ᱦᱚᱸ ᱨᱟᱹᱥᱠᱟᱹ ᱤᱭᱩᱴᱤᱭᱩᱵ ᱨᱮ ᱢᱮᱱᱟᱜ ᱛᱟᱭᱟ᱾ ᱚᱱᱟᱛᱮ ᱡᱟᱦᱟᱸ ᱨᱮ ᱨᱟᱹᱥᱠᱟᱹ ᱚᱸᱰᱮ ᱜᱮ ᱤᱧ ᱦᱚᱸ ᱟᱲᱟᱜ ᱠᱟᱭ ᱠᱟᱹᱱᱟᱹᱧ᱾ ᱱᱤᱡᱮᱨᱟᱜ ᱠᱟᱹᱢᱤ ᱠᱩᱥᱤᱭᱟᱜᱼᱟᱭ ᱩᱱᱤ ᱫᱚ᱾ ᱦᱮᱸ, ᱴᱷᱤᱠ ᱜᱮᱭᱟ, ᱚᱱᱟ ᱦᱚᱸ ᱫᱚᱨᱠᱟᱨ ᱠᱟᱱᱟ᱾ ᱩᱱᱟᱹᱜ ᱤᱢᱳᱥᱚᱱᱟᱞ ᱫᱚ ᱵᱟᱝ᱾ ᱚᱠᱚᱭ ᱪᱚᱠᱚ ᱯᱷᱳᱱ ᱠᱟᱫᱤᱧᱟ ᱦᱟᱯᱮ᱾ ᱚᱱᱠᱟ ᱵᱮᱯᱟᱨ, ᱚᱱᱠᱟ ᱟᱭᱳ ᱵᱟᱵᱟ ᱛᱟᱞᱮ᱾ ᱮᱠᱫᱚᱢ ᱠᱷᱚᱲᱚᱜᱽᱯᱩᱨ ᱨᱮ ᱛᱤᱸᱜᱩ, ᱦᱮᱸ ᱥᱮ? ᱠᱷᱚᱲᱚᱜᱽᱯᱩᱨ ᱨᱮ, ᱢᱟᱱᱮ, ᱱᱚᱰᱮ ᱠᱷᱚᱱ ᱦᱟᱣᱲᱟ ᱠᱷᱚᱱ ᱪᱟᱞᱟᱣ ᱢᱮ, ᱤᱧ ᱫᱚ ᱚᱱᱠᱟ ᱟᱯᱟᱨ ᱨᱮ ᱛᱟᱦᱮᱸ ᱠᱟᱱᱟ, ᱦᱮᱸ᱾ ᱛᱟᱨᱯᱚᱨᱮ ᱠᱷᱚᱲᱚᱜᱽᱯᱩᱨ ᱠᱷᱚᱱ ᱨᱟᱸᱪᱤ ᱪᱟᱞᱟᱜ ᱠᱟᱱᱟ᱾ ᱠᱷᱚᱲᱚᱜᱽᱯᱩᱨ ᱨᱮ ᱛᱤᱸᱜᱩ ᱠᱮᱜᱼᱟ, ᱵᱟᱹᱧ ᱫᱤᱥᱟᱹ ᱠᱟᱜᱼᱟ, ᱡᱟᱹᱯᱤᱫ ᱠᱮᱜᱼᱟᱹᱧ᱾ ᱛᱟᱨᱯᱚᱨᱮ ᱦᱟᱸᱜ ᱯᱟᱨᱚᱢ ᱤᱫᱤᱭᱮᱫᱟ ᱠᱷᱚᱲᱚᱜᱽᱯᱩᱨ, ᱠᱷᱚᱲᱚᱜᱽᱯᱩᱨ ᱨᱮ ᱢᱤᱫᱴᱟᱝ ᱦᱚᱲᱮ ᱫᱮᱡ ᱠᱟᱱᱟ ᱱᱚᱰᱮ, ᱦᱮᱸ ᱥᱮ? ᱫᱮᱡ ᱠᱟᱱᱟ, ᱛᱚ ᱫᱟᱜ ᱛᱮ ᱪᱟᱞᱟᱣ ᱠᱟᱱᱟ ᱩᱱᱤ ᱦᱚᱸ᱾ ᱟᱨ ᱤᱧ ᱠᱷᱚᱲᱚᱜᱽᱯᱩᱨ ᱯᱚᱨᱮ ᱪᱤᱠᱟᱹ ᱪᱚᱧ ᱡᱟᱹᱯᱤᱫ ᱮᱫ ᱛᱟᱦᱮᱱ, ᱠᱚᱭᱚᱜ ᱮᱫᱟᱹᱧ, ᱮᱢᱚᱱᱤᱧ ᱵᱚᱛᱚᱨ ᱮᱱᱟ, ᱢᱮᱱᱫᱟᱹᱧ, "ᱦᱟᱭ ᱨᱮ, ᱦᱚᱲ ᱜᱮ ᱚᱠᱚᱭ ᱜᱤᱛᱤᱡ ᱠᱟᱱᱟ?" ᱮᱱᱟᱱ ᱫᱚ ᱵᱟᱭ ᱛᱟᱦᱮᱸ ᱠᱟᱱᱟ, ᱱᱤᱛᱚᱜ ᱫᱚ ᱪᱤᱠᱟᱹ? ᱟᱢ ᱫᱚ ᱚᱠᱟᱨᱮᱢ ᱟᱬᱜᱚᱱᱟ ᱢᱮᱱᱛᱮ? ᱤᱧ ᱫᱚ ᱨᱟᱸᱪᱤ ᱪᱟᱞᱟᱜ ᱠᱟᱹᱱᱟᱹᱧ᱾ ᱚ, ᱢᱟᱱᱮ ᱵᱟᱢ ᱛᱟᱵ ᱟᱠᱟᱱᱟ ᱛᱚ ᱛᱟᱵ ᱫᱚ? ᱵᱟᱝ, ᱜᱳᱞ ᱫᱚ ᱵᱟᱹᱧ ᱜᱳᱞ ᱠᱟᱜᱼᱟ, ᱯᱩᱨᱟᱹ ᱫᱷᱟᱨ ᱛᱮ ᱚᱱᱠᱟ ᱜᱚᱫ ᱠᱟᱹᱱᱟᱹᱧ, ᱦᱮᱸ᱾ ᱛᱟᱨᱯᱚᱨᱮ ᱟᱫᱚᱧ ᱩᱭᱦᱟᱹᱨ ᱠᱮᱜᱼᱟ, ᱛᱟᱦᱚᱞᱮ ᱠᱷᱟᱱ ᱠᱷᱚᱲᱚᱜᱽᱯᱩᱨ ᱨᱮ ᱡᱟᱦᱟᱸ ᱨᱮ ᱫᱮᱡ ᱠᱟᱱᱟᱭ ᱦᱚᱭᱛᱳ᱾ ᱛᱟᱨᱯᱚᱨᱮ ᱟᱨᱚᱧ ᱧᱮᱞ ᱠᱮᱜᱼᱟ ᱚᱠᱟᱨᱮ ᱴᱨᱮᱱ ᱢᱮᱱᱟᱜᱼᱟ, ᱧᱮᱞ ᱠᱮᱜᱼᱟᱹᱧ ᱠᱷᱚᱲᱚᱜᱽᱯᱩᱨ ᱯᱟᱨᱚᱢ ᱮᱱᱟ᱾ ᱟᱫᱚᱧ ᱥᱤᱭᱳᱨ ᱮᱱᱟ ᱡᱮ ᱦᱮᱸ, ᱠᱷᱚᱲᱚᱜᱽᱯᱩᱨ ᱨᱮ ᱛᱟᱦᱚᱞᱮ ᱫᱮᱡ ᱠᱟᱱᱟᱭ ᱱᱩᱭ ᱦᱚᱲ ᱫᱚ᱾ ᱟᱢ ᱟᱨᱚᱢ ᱵᱚᱛᱚᱨ ᱠᱟᱜ ᱛᱤᱧᱟᱹ᱾ ᱦᱚᱲ ᱜᱮ ᱵᱟᱝ? ᱪᱚᱞᱚ᱾ ᱴᱷᱤᱠ ᱜᱮᱭᱟ ᱛᱚᱵᱮ᱾ ᱴᱟᱴᱟ᱾ Love you. Phone করো, মেসেজ করো। 139। ᱜᱟᱭᱤᱥ, ᱦᱮᱸ, ᱩᱱ ᱜᱷᱟᱹᱲᱤᱡ ᱦᱩᱭᱩᱜ ᱠᱟᱱᱟ, ᱜᱟᱹᱰᱤ ᱨᱮᱞᱮ ᱫᱩᱲᱩᱵ ᱟᱠᱟᱱ ᱛᱟᱦᱮᱸᱞᱮ, ᱦᱮᱸ, ᱩᱱ ᱫᱚ ᱦᱟᱛᱚᱢ ᱦᱚᱸ ᱫᱤᱫᱤ ᱪᱮᱫ ᱦᱚᱸ ᱵᱟᱭ ᱞᱟᱹᱭ ᱟᱫᱮᱭᱟ, ᱦᱮᱸ, ᱟᱨ ᱱᱤᱛᱚᱜ ᱫᱚ ᱯᱩᱨᱟᱹ ᱮᱠᱫᱚᱢ ᱟᱹᱰᱤ ᱡᱳᱨᱮ ᱢᱮᱛᱟᱭ ᱠᱟᱱᱟ ᱡᱮ ᱱᱚᱝᱠᱟᱭ ᱢᱮ, ᱚᱱᱠᱟᱭ ᱢᱮ᱾ ᱫᱟᱹᱲᱟᱢ ᱥᱮ ᱪᱮᱫ? ᱫᱤᱫᱤ, ᱫᱤᱫᱤ᱾ ᱱᱤᱛᱚᱜ ᱫᱚ ᱟᱹᱭᱠᱟᱹᱣ ᱫᱟ ᱵᱮᱪᱟᱨᱟ᱾ ᱜᱩᱞᱩ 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 ᱜᱩᱞᱩ᱾ ᱟᱨ ᱱᱚᱛᱮ ᱨᱮ ᱫᱤᱫᱤ, ᱛᱚ ᱟᱫᱚ ᱱᱤᱛᱚᱜ ᱫᱚ ᱨᱩᱣᱟᱹᱲ ᱠᱟᱱᱟᱞᱮ, ᱪᱚ ᱟᱫᱚ ᱵᱟᱹᱭ ᱵᱟᱹᱭ ᱛᱮ ᱫᱤᱫᱤ ᱦᱚᱸ ᱚᱸᱰᱮ ᱟᱲᱟᱜ ᱦᱚᱴᱚ ᱠᱟᱭ ᱦᱩᱭᱩᱜᱼᱟ, ᱚᱱᱟ ᱪᱮᱫ ᱚᱲᱟᱜ ᱫᱚᱞᱮ ᱪᱟᱞᱟᱜᱼᱟ᱾ ᱟᱫᱚ ᱛᱟᱦᱞᱮ ᱫᱚ ᱦᱟᱸᱰᱮ ᱞᱮ ᱥᱟᱸᱛᱨᱟᱜᱟᱪᱷᱤ ᱞᱮ ᱨᱩᱣᱟᱹᱲᱟ, ᱟᱨ ᱫᱤᱫᱤ ᱫᱚ ᱟᱡ ᱦᱟᱸᱰᱮ ᱪᱟᱞᱟᱜᱼᱟᱭ᱾ ᱪᱟᱞᱟᱣ ᱱᱟᱭ ᱫᱤᱫᱤ ᱫᱚ᱾ ᱛᱚ ᱟᱨ ᱢᱤᱫᱴᱟᱝ ᱡᱤᱱᱤᱥ ᱱᱚᱰᱮᱧ ᱧᱮᱞ ᱫᱟ, ᱵᱟᱲᱟᱭ ᱯᱮ ᱥᱮ ᱦᱮᱸ, ᱢᱟᱱᱮ ᱡᱟᱦᱟᱸ ᱛᱤᱱᱟᱹᱜ ᱦᱚᱲ ᱱᱚᱣᱟ ᱴᱨᱮᱱ ᱛᱮᱠᱚ ᱪᱟᱞᱟᱜ ᱠᱟᱱᱟ, ᱩᱱᱠᱩ ᱨᱮᱱ ᱡᱟᱦᱟᱸᱭ ᱠᱚ, ᱢᱟᱱᱮ ᱢᱟ ᱛᱟᱠᱚ ᱥᱮ ᱡᱟᱦᱟᱸᱭ ᱨᱤᱞᱮᱴᱤᱵᱷ ᱠᱚ, ᱡᱟᱶᱟᱭ ᱵᱟᱹᱦᱩ ᱡᱟᱦᱟᱸᱭ ᱜᱮ ᱠᱚ ᱦᱮᱡ ᱠᱟᱱᱟ ᱠᱚ, ᱡᱟᱦᱟᱸᱭ ᱚᱱᱟ ᱴᱨᱮᱱ ᱛᱮᱠᱚ ᱪᱟᱞᱟᱜ ᱠᱟᱱᱟ ᱠᱚ, ᱵᱟᱹᱠᱤ ᱡᱟᱦᱟᱸᱭ ᱧᱮᱞ ᱜᱚᱫ ᱠᱚ ᱦᱮᱡ ᱠᱟᱱᱟ ᱥᱮ ᱦᱮᱸ, ᱡᱚᱛᱚ ᱦᱚᱲ ᱠᱚ ᱨᱟᱜ ᱮᱫᱟ, ᱡᱚᱛᱚ ᱦᱚᱲ ᱟᱹᱰᱤ ᱠᱚᱥᱴᱚ ᱜᱮ ᱟᱹᱭᱠᱟᱹᱜ ᱩᱱᱠᱩ ᱧᱮᱞ ᱞᱟᱹᱜᱤᱫ᱾ ᱫᱤᱫᱤ ᱡᱟᱦᱟᱸᱴᱟᱜ ᱥᱤᱴ ᱨᱮ ᱧᱟᱢ ᱠᱟᱫᱟ ᱠᱚ, ᱚᱱᱟ ᱥᱟᱢᱟᱝ ᱨᱮᱜᱮ ᱡᱟᱦᱟᱸᱭ ᱠᱚ ᱦᱮᱡ, ᱢᱟᱱᱮ ᱛᱟᱦᱮᱸ ᱠᱟᱱᱟᱭ, ᱩᱱᱤ ᱫᱚ ᱱᱚᱰᱮ ᱫᱚ ᱟᱡ ᱢᱟ ᱚᱲᱟᱜ ᱠᱟᱱᱟ, ᱢᱟᱱᱮ ᱟᱭᱳ ᱵᱟᱵᱟ ᱚᱲᱟᱜ ᱠᱟᱱᱟ, ᱛᱚ ᱚᱸᱰᱮ ᱠᱷᱚᱱᱟᱜ ᱚᱠᱟᱛᱮ ᱪᱟᱞᱟᱜ ᱠᱟᱱᱟᱭ ᱟᱨᱠᱤ᱾ ᱛᱚ ᱟᱫᱚ ᱫᱚᱢᱮ ᱠᱚ ᱨᱟᱜ ᱮᱫᱟ, ᱫᱚᱢᱮ, ᱮᱠᱫᱚᱢ ᱟᱹᱰᱤ ᱡᱳᱨ, ᱮᱠᱫᱚᱢ ᱫᱟᱭᱟ ᱜᱮ᱾ ᱢᱟᱱᱮ ᱡᱚᱛᱚ ᱠᱚ ᱨᱟᱜ ᱮᱫᱟ ᱠᱚ, ᱡᱚᱛᱚ, ᱯᱨᱟᱭ ᱡᱚᱛᱚ ᱞᱮᱠᱟᱱ ᱦᱚᱲ ᱜᱮᱠᱚ ᱨᱟᱜ ᱮᱫᱟ᱾ ᱡᱟᱦᱟᱸ ᱛᱤᱱᱟᱹᱜ ᱠᱚ ᱦᱮᱡ ᱠᱟᱱ ᱛᱟᱦᱮᱸᱫ ᱠᱚ, ᱠᱷᱩᱵ ᱠᱚᱢ ᱫᱚᱠᱚ ᱨᱟᱜ ᱮᱫᱟ, ᱯᱨᱟᱭ ᱡᱚᱛᱚ ᱦᱚᱲ ᱠᱚ ᱨᱟᱜ ᱮᱫᱟ᱾ ᱟᱫᱚ ᱦᱚᱭᱛᱳ ᱟᱹᱰᱤ ᱥᱟᱺᱜᱤᱧ ᱠᱟᱹᱢᱤ ᱠᱚ ᱪᱟᱞᱟᱜ ᱠᱟᱱᱟ, ᱚᱠᱚᱭ ᱨᱮᱱ ᱫᱚ, ᱚᱠᱚᱭ ᱫᱚ ᱯᱟᱲᱦᱟᱣ ᱠᱚ ᱪᱟᱞᱟᱜ ᱠᱟᱱᱟ, ᱚᱠᱚᱭ ᱫᱚ ᱦᱚᱭᱛᱳ ᱪᱟᱹᱠᱨᱤ ᱴᱟᱹᱠᱨᱤ ᱡᱟᱦᱟᱱᱟᱜ ᱜᱮ ᱪᱟᱞᱟᱜ ᱠᱟᱱᱟ ᱠᱚ, ᱢᱳᱴ ᱠᱟᱛᱷᱟ᱾ ᱟᱹᱰᱤ ᱫᱟᱭᱟ ᱜᱮ᱾ ᱦᱮᱸ ᱥᱮ? ᱡᱚᱛᱚ ᱵᱟᱠᱚ ᱨᱟᱜ ᱮᱫᱟ ᱠᱚ, ᱦᱮᱸ? ᱤᱧ ᱨᱟᱜ ᱢᱟ ᱠᱟᱹᱴᱤᱡ᱾ ᱤᱧ ᱛᱤᱸᱜᱩ ᱡᱩᱛ ᱞᱮᱱ ᱜᱮ᱾ ᱛᱚ ᱱᱚᱜᱼᱚᱭ ᱟᱫᱚ ᱢᱟᱹᱭ ᱪᱟᱞᱟᱜ ᱠᱟᱱᱟ, ᱟᱫᱚ ᱱᱤᱛᱚᱜ ᱫᱚ ᱟᱭᱟᱜ ᱵᱟᱥᱟ ᱛᱮ᱾ ᱟᱫᱚ ᱥᱴᱮᱥᱚᱱ ᱫᱷᱟᱹᱨᱤᱡ ᱞᱤᱧ ᱦᱮᱡ ᱞᱮᱱᱟ, ᱟᱲᱟᱜ ᱜᱚᱫ ᱠᱟᱫᱮᱭᱟᱞᱤᱧ᱾ ᱴᱟᱴᱟ, ᱵᱟᱭ ᱵᱟᱭ᱾ ᱴᱟᱴᱟ, ᱵᱟᱭ ᱵᱟᱭ᱾ ᱵᱮᱥ ᱴᱷᱤᱠ ᱪᱟᱞᱟᱜ ᱢᱮ ᱛᱟᱦᱞᱮ, ᱦᱳᱭ᱾ ᱵᱷᱟᱜᱮ ᱴᱷᱤᱠ ᱪᱟᱞᱟᱜ ᱢᱮ, ᱯᱷᱳᱱ ᱢᱮ᱾ ᱦᱮᱸ᱾ ᱫᱤᱫᱤ ᱛᱟᱹᱠᱤᱱ ᱵᱟᱱᱟ ᱦᱚᱲ ᱵᱤᱫᱟᱹᱭ ᱠᱟᱛᱮ ᱯᱤᱥᱤ ᱤᱧᱮ ᱟᱹᱜᱩ ᱠᱟᱫᱤᱧᱟ ᱱᱤᱭᱩ ᱢᱟᱨᱠᱮᱴ᱾ ᱵᱟᱲᱟᱭᱟᱹᱧ ᱟᱹᱰᱤ ᱦᱚᱲ ᱜᱮᱯᱮ ᱦᱮᱡ ᱟᱠᱟᱱᱟ, ᱠᱤᱱᱛᱩ ᱤᱧᱟᱹᱜ ᱫᱚ ᱯᱷᱟᱥᱴ ᱴᱟᱭᱤᱢ ᱠᱟᱱ ᱛᱤᱧᱟᱹ, ᱚᱱᱟ ᱛᱮᱫᱚ ᱟᱹᱰᱤ ᱮᱠᱥᱟᱭᱴᱮᱰ ᱤᱧ ᱟᱹᱭᱠᱟᱹᱣ ᱮᱫᱟ᱾ ᱯᱤᱥᱤ ᱞᱟᱹᱭᱟᱹᱧ ᱠᱟᱱᱟᱭ ᱱᱚᱸᱰᱮ ᱡᱚᱛᱚ ᱡᱤᱱᱤᱥ ᱜᱮ ᱟᱹᱰᱤ ᱠᱚᱢ ᱠᱚᱢ ᱛᱮ ᱧᱟᱢᱚᱜᱼᱟ᱾ ᱤᱧ ᱫᱚ ᱵᱟᱹᱧ ᱦᱟᱛᱟᱣᱟ, ᱚᱱᱟᱛᱮ ᱫᱟᱢ ᱠᱩᱞᱤ ᱨᱮᱱᱟᱜ ᱯᱨᱚᱭᱳᱡᱚᱱ ᱦᱚᱸ ᱵᱟᱹᱧ ᱢᱚᱱᱮᱭᱮᱫᱟ᱾ ᱛᱚ ᱡᱟᱜᱮ ᱯᱤᱥᱤ ᱫᱚ ᱠᱟᱹᱴᱤᱡ ᱨᱮᱸᱜᱮᱡ ᱠᱟᱫᱮᱭᱟ, ᱚᱱᱟ ᱛᱮ ᱫᱟᱜ ᱦᱟᱛᱟᱣ ᱠᱟᱛᱮ ᱮᱠᱫᱚᱢᱮ ᱪᱟᱞᱟᱣ ᱮᱱᱟ ᱪᱟ ᱧᱩ᱾ ᱟᱨ ᱱᱚᱣᱟ ᱦᱚᱸᱭ ᱞᱟᱹᱭᱟᱹᱧ ᱠᱟᱱᱟ ᱡᱮ ᱵᱟᱝᱢᱟ ᱱᱚᱜᱼᱚ ᱱᱚᱸᱰᱮᱱᱟᱜ ᱪᱟ ᱫᱚ ᱟᱹᱰᱤ ᱵᱤᱠᱠᱷᱟᱛᱚ ᱜᱮᱭᱟ, ᱢᱟᱱᱮ ᱟᱹᱰᱤ ᱥᱟᱺᱜᱤᱧ ᱥᱟᱺᱜᱤᱧ ᱠᱷᱚᱱ ᱱᱚᱸᱰᱮ ᱪᱟ ᱧᱩ ᱠᱚ ᱦᱤᱡᱩᱜ ᱜᱮᱭᱟ ᱠᱚ᱾ ᱛᱚ ᱚᱱᱟᱜᱮ ᱤᱧᱮ ᱢᱤᱛᱟᱹᱧ ᱠᱟᱱ ᱛᱟᱦᱮᱸᱫ ᱡᱮ ᱧᱩ ᱞᱮᱜᱟᱭ ᱢᱮ, ᱠᱤᱱᱛᱩ ᱤᱧᱟᱹᱜ ᱞᱟᱡ ᱫᱚ ᱮᱠᱫᱚᱢ ᱯᱮᱨᱮᱡ ᱛᱟᱦᱮᱸ ᱠᱟᱱᱟ, ᱠᱟᱨᱚᱱ ᱡᱚᱢ ᱪᱷᱚᱴ ᱚᱲᱟᱜ ᱠᱷᱚᱱᱟᱜ ᱞᱮ ᱩᱰᱩᱠ ᱟᱠᱟᱱ ᱛᱟᱦᱮᱸᱫ ᱞᱮ᱾ ᱛᱚ ᱚᱱᱟ ᱦᱚᱛᱮᱡ ᱛᱮ ᱤᱧ ᱫᱚ ᱪᱟ ᱵᱟᱹᱧ ᱧᱩ ᱞᱮᱫᱟ᱾ ᱟᱨ ᱦᱮᱸ, ᱪᱟ ᱧᱩ ᱫᱚ ᱠᱤᱱᱛᱩ ᱫᱚᱢᱮᱧ ᱠᱩᱥᱤᱭᱟᱜᱼᱟ᱾ ᱢᱤᱫ ᱠᱟᱛᱷᱟ ᱛᱮᱯᱮ ᱞᱟᱹᱭ ᱫᱟᱲᱮᱭᱟᱜᱼᱟ ᱪᱟ ᱠᱷᱳᱨ ᱠᱟᱱ ᱜᱤᱭᱟᱹᱧ ᱠᱤᱱᱛᱩ᱾ ᱛᱚ ᱦᱮᱸ, ᱤᱧ ᱞᱮᱠᱟ ᱚᱠᱚᱭ ᱠᱚ ᱪᱟ ᱧᱩ ᱯᱮ ᱠᱩᱥᱤᱭᱟᱜᱼᱟ, ᱠᱟᱹᱴᱤᱡ ᱠᱚᱢᱮᱱᱴ ᱠᱟᱛᱮ ᱞᱟᱹᱭ ᱯᱮ᱾ ᱱᱤᱭᱩ ᱢᱟᱨᱠᱮᱴ ᱠᱷᱚᱱ ᱞᱮ ᱫᱟᱬᱟ ᱵᱟᱲᱟ ᱠᱮᱫᱟᱞᱮ, ᱚᱱᱠᱟ ᱫᱚ ᱪᱮᱫ ᱦᱚᱸ ᱦᱟᱛᱟᱣ ᱫᱚ ᱵᱟᱹᱞᱤᱧ ᱦᱟᱛᱟᱣ ᱠᱟᱫᱟ᱾ ᱟᱫᱚ ᱫᱮᱠᱷᱤ ᱦᱟᱸᱜ, ᱫᱟᱬᱟᱱ ᱠᱟᱱ ᱜᱮᱭᱟᱞᱤᱧ, ᱩᱫᱩᱜ ᱟᱹᱧ ᱠᱟᱱ ᱜᱮᱭᱟᱭ᱾ ᱡᱟᱭᱜᱟ ᱨᱮᱱᱟᱜ ᱧᱩᱛᱩᱢ ᱢᱮᱱᱟᱜᱼᱟ ᱥᱮ ᱵᱟᱹᱱᱩᱜᱼᱟ, ᱚᱱᱟ ᱪᱮᱫ ᱦᱚᱸ ᱵᱟᱹᱧ ᱵᱟᱰᱟᱭᱟ᱾ ᱱᱤᱭᱩ ᱢᱟᱨᱠᱮᱴ, ᱥᱨᱤᱨᱟᱢ ᱢᱟᱨᱠᱮᱴ ᱥᱟᱢᱟᱝ ᱨᱮ᱾ ᱪᱮᱫ ᱱᱤᱭᱩ ᱢᱟᱨᱠᱮᱴ, ᱥᱨᱤᱨᱟᱢ ᱢᱟᱨᱠᱮᱴ ᱥᱟᱢᱟᱝ ᱨᱮ ᱪᱮᱫ ᱠᱚᱪᱚᱭ ᱞᱟᱹᱭᱫᱟ ᱵᱟᱹᱵᱩᱡᱤ᱾ ᱛᱚ ᱵᱟᱝ ᱵᱟᱝ ᱛᱮ ᱦᱟᱛᱟᱣ ᱦᱩᱭᱮᱱ ᱜᱮᱭᱟ ᱡᱟᱢᱟ ᱤᱧ ᱞᱟᱹᱜᱤᱫ, ᱟᱨ ᱦᱩᱭᱩᱜ ᱞᱟᱹᱜᱤᱫ ᱫᱚ ᱠᱞᱮᱪᱟᱨ ᱠᱚ, ᱜᱟᱨᱰᱟᱨ ᱠᱚ, ᱞᱩᱛᱩᱨ ᱨᱮᱱᱟᱜ ᱠᱚ᱾ ᱛᱟᱨᱯᱚᱨᱮ ᱞᱤᱧ ᱦᱮᱡ ᱟᱠᱟᱱᱟ ᱢᱤᱫᱴᱮᱱ ᱢᱚᱞ, ᱱᱚᱸᱰᱮ ᱫᱚ ᱵᱟᱝᱢᱟ ᱢᱤᱫᱴᱮᱱ ᱟᱹᱰᱤ ᱪᱮᱦᱨᱟ ᱡᱟᱭᱜᱟ ᱢᱮᱱᱟᱜᱼᱟ, ᱛᱚ ᱤᱧ ᱮᱠᱞᱟ ᱪᱮᱫᱟᱜ ᱤᱧ ᱧᱮᱞᱟ, ᱪᱚᱞᱚ ᱟᱯᱮ ᱦᱚᱸ ᱧᱮᱞ ᱯᱮ᱾ ᱛᱚ ᱚᱱᱟ ᱦᱩᱭᱩᱜ ᱠᱟᱱᱟ ᱦᱚᱸᱜᱼᱚ ᱱᱟ ᱡᱟᱭᱜᱟ, ᱟᱹᱰᱤ ᱪᱮᱦᱨᱟ ᱮᱠᱫᱚᱢ ᱢᱤᱫᱴᱟᱝ ᱯᱷᱳᱣᱟᱨᱟ ᱢᱮᱱᱟᱜᱼᱟ, ᱟᱨ ᱯᱷᱳᱣᱟᱨᱟ ᱵᱷᱤᱛᱨᱤ ᱨᱮ ᱨᱚᱝ ᱵᱮᱨᱚᱝ ᱨᱮᱱ ᱦᱟᱹᱠᱩ ᱠᱚᱠᱚ ᱯᱟᱭᱨᱟ ᱵᱟᱲᱟᱭ ᱠᱟᱱᱟ᱾ ᱞᱟᱭᱤᱴ ᱠᱚ ᱢᱮᱱᱟᱜ ᱠᱷᱟᱹᱛᱤᱨ ᱟᱨᱦᱚᱸ ᱟᱹᱰᱤ ᱢᱚᱡᱽ ᱧᱮᱞᱚᱜ ᱠᱟᱱᱟ᱾ ᱮᱠᱷᱮᱱ ᱱᱚᱣᱟ ᱥᱩᱢᱩᱝ ᱫᱚ ᱵᱟᱝᱟ, ᱱᱚᱸᱰᱮ ᱟᱨᱦᱚᱸ ᱜᱤᱫᱽᱨᱟᱹ ᱠᱚ ᱠᱷᱮᱞ ᱞᱟᱹᱜᱤᱫ ᱴᱷᱟᱹᱭ ᱢᱮᱱᱟᱜᱼᱟ, ᱫᱤᱭᱮ ᱯᱚᱨ ᱡᱤᱱᱤᱥ ᱠᱚᱦᱚᱸ ᱢᱮᱱᱟᱜᱼᱟ, ᱜᱟᱹᱰᱤ ᱢᱮᱱᱟᱜᱼᱟ, ᱛᱟᱨᱯᱚᱨᱮ ᱫᱳᱞᱱᱟ ᱴᱳᱞᱱᱟ ᱪᱮᱫ ᱠᱚ ᱢᱮᱱᱟᱜᱼᱟ, ᱢᱚᱴᱚᱨ ᱥᱟᱭᱠᱮᱞ ᱢᱮᱱᱟᱜᱼᱟ, ᱱᱚᱣᱟ ᱠᱚ ᱪᱟᱞᱟᱣ ᱫᱟᱲᱮᱭᱟᱜᱼᱟ ᱠᱚ ᱜᱤᱫᱽᱨᱟᱹ ᱠᱚ᱾ ᱛᱚ ᱚᱱᱟ ᱵᱮᱜᱚᱨ ᱱᱚᱸᱰᱮ ᱟᱨ ᱢᱤᱫᱴᱟᱝ ᱡᱤᱱᱤᱥᱤᱧ ᱧᱮᱞ ᱠᱮᱫᱟ, ᱚᱱᱟ ᱫᱚ ᱦᱩᱭᱩᱜ ᱠᱟᱱᱟ ᱦᱟᱹᱠᱩ, ᱢᱟᱱᱮ ᱪᱮᱫ ᱤᱧ ᱞᱟᱹᱭᱟ, ᱡᱟᱸᱜᱟ ᱨᱮᱱᱟᱜ ᱢᱟᱹᱭᱞᱟᱹ ᱠᱚ ᱦᱟᱹᱠᱩ ᱠᱚ ᱡᱚᱢ ᱦᱚᱪᱚ ᱠᱟᱛᱮ ᱠᱚ ᱥᱟᱯᱷᱟ ᱦᱚᱪᱚᱭᱮᱫᱟ ᱟᱨᱠᱤ᱾ ᱛᱚ ᱚᱱᱟ ᱦᱚᱸ ᱯᱚᱭᱥᱟ ᱫᱤᱭᱮ, ᱛᱚ ᱚᱱᱟ ᱦᱚᱸ ᱵᱮᱯᱟᱨᱴᱟ ᱟᱹᱰᱤ ᱤᱱᱴᱟᱨᱮᱥᱴᱤᱝ ᱤᱧ ᱟᱹᱭᱠᱟᱹᱣ ᱠᱮᱫᱟ᱾ ᱡᱩᱫᱤᱭᱳ ᱚᱱᱠᱟ ᱫᱚ ᱪᱮᱫ ᱦᱚᱸ ᱵᱟᱝ ᱠᱟᱱᱟ, ᱱᱚᱨᱢᱟᱞ ᱵᱮᱯᱟᱨ ᱠᱟᱱᱟ᱾ ᱛᱚ ᱫᱟᱬᱟ ᱫᱚ ᱦᱩᱭ ᱠᱟᱱᱟ, ᱟᱫᱚ ᱜᱟᱛᱮ ᱠᱚᱧ ᱛᱟᱺᱜᱤ ᱵᱟᱲᱟᱭᱮᱫ ᱠᱚᱣᱟ, ᱟᱨ ᱦᱚᱸᱜᱼᱚ ᱱᱟ ᱯᱤᱥᱤ ᱦᱟᱛᱟᱣ ᱟᱹᱫᱤᱧᱟ ᱢᱤᱫᱴᱟᱝ ᱡᱟᱢᱟ᱾ ᱡᱚᱛᱚ ᱵᱟᱨᱤᱧ ᱦᱤᱡᱩᱜᱼᱟ, ᱛᱚᱛᱚ ᱵᱟᱨ ᱢᱤᱫᱴᱟᱝ ᱠᱟᱛᱮ ᱡᱟᱢᱟᱧ ᱦᱟᱛᱟᱣ ᱟᱹᱫᱤᱧᱟ ᱟᱨᱤᱧ ᱪᱟᱞᱟᱜ ᱠᱟᱱᱟ ᱚᱲᱟᱜ᱾ ᱛᱚ ᱱᱚᱰᱮ ᱠᱟᱹᱴᱤᱡ ᱡᱩᱥ ᱞᱤᱧ ᱧᱩᱭ ᱞᱟᱹᱜᱤᱫ ᱞᱤᱧ, ᱠᱟᱨᱚᱱ ᱫᱚᱢᱮ ᱞᱤᱧ ᱛᱟᱲᱟᱢ ᱠᱚ ᱟᱨᱤᱧ ᱫᱤᱥᱟᱹ ᱢᱮᱫᱦᱟ ᱠᱚ ᱯᱩᱨᱟᱹ ᱯᱤᱴᱷᱟᱹ ᱪᱟᱵᱟ ᱟᱠᱟᱱ ᱛᱟᱭᱟ, ᱟᱹᱰᱤ ᱨᱟᱹᱜᱤ ᱜᱮ ᱧᱮᱞᱚᱜ ᱠᱟᱱᱟᱭ ᱱᱤᱛᱚᱜ ᱫᱚ, ᱢᱚᱱᱮ ᱦᱩᱭᱩᱜ ᱠᱟᱱᱟ ᱡᱮ ᱱᱤᱛᱚᱜ ᱜᱮ ᱮᱜᱮᱨᱮ ᱫᱷᱩᱨᱟᱹᱜᱼᱟ᱾ ᱡᱟᱠ ᱜᱮ, ᱞᱮᱵᱩ ᱨᱮᱱᱟᱜ ᱞᱤᱧ ᱧᱩᱭ ᱞᱟᱹᱜᱤᱫ, ᱢᱩᱥᱩᱢᱵᱤ ᱡᱩᱥ ᱞᱤᱧ ᱧᱩᱭ ᱞᱟᱹᱜᱤᱫ ᱱᱤᱛᱚᱜ, ᱢᱩᱥᱩᱢᱵᱤ ᱡᱩᱥ᱾ ᱪᱮᱫ ᱠᱚ ᱞᱟᱹᱭᱟ, ᱪᱮᱫ ᱢᱳᱥᱟᱢᱵᱤ ᱨᱮᱱᱟᱜ ᱡᱩᱥ ᱞᱤᱧ ᱧᱩᱭ ᱞᱟᱹᱜᱤᱫ ᱞᱮ, ᱚᱱᱟ 50 ᱴᱟᱠᱟ᱾ ᱚᱱᱟ ᱮᱱ ᱢᱟᱨᱟᱝ ᱜᱤᱞᱟᱹᱥ ᱦᱩᱭᱩᱜᱼᱟ, ᱚᱱᱟᱜᱮ 50 ᱴᱟᱠᱟ᱾ ᱛᱚ ᱡᱟᱠ ᱜᱮ, ᱪᱚᱞᱚ ᱧᱩ ᱦᱩᱭ ᱞᱮᱱ ᱜᱮ᱾ ᱱᱤᱭᱟᱹ ᱯᱚᱨᱮ ᱯᱚᱨᱮ ᱫᱚ ᱥᱟᱵ ᱥᱟᱵ ᱱᱚᱣᱟ ᱠᱚ ᱠᱟᱛᱷᱟ ᱵᱟᱨᱛᱟ ᱠᱟᱛᱮ ᱠᱚ ᱨᱚᱲ ᱫᱚᱦᱚᱭᱟ᱾ ᱟᱞᱮ ᱨᱮᱱ ᱫᱤᱫᱤ ᱛᱟᱠᱚ ᱞᱮ ᱛᱟᱦᱮᱸ ᱠᱟᱱᱟ᱾ ᱟᱨ ᱤᱭᱟᱹ, ᱱᱩᱭ ᱟᱹᱵᱤᱱ ᱦᱤᱡᱩᱜ ᱵᱤᱱ, ᱢᱟᱹᱭ ᱦᱤᱡᱩᱜ ᱠᱟᱱᱟ, ᱦᱤᱡᱩᱜᱼᱟ᱾ ᱟᱨ ᱫᱤᱫᱤ ᱞᱮ, ᱟᱨ ᱟᱞᱮ, ᱤᱧ ᱟᱨ ᱱᱚᱰᱮ ᱵᱟᱹᱵᱩ ᱞᱮ ᱪᱟᱞᱟᱜᱼᱟ᱾ ᱟᱯᱮ ᱫᱚ ᱟᱯᱮᱭᱟᱜ ᱜᱟᱹᱰᱤ ᱛᱮ ᱦᱤᱡᱩᱜ ᱠᱟᱹᱴᱤᱡ ᱟᱫᱚ ᱠᱚᱭᱚᱜ ᱜᱮ ᱵᱟᱝ ᱠᱚᱭᱚᱜ ᱞᱮᱫᱟ᱾ ᱜᱚᱨᱚᱢ ᱫᱤᱱ ᱨᱮ ᱮᱛᱚ ᱵᱮᱥ ᱵᱩᱡᱷᱟᱹᱜ ᱠᱟᱱᱟ ᱥᱮ ᱱᱚᱣᱟ ᱧᱩ, ᱯᱩᱨᱟᱹ ᱞᱟᱡ ᱠᱚ ᱴᱷᱟᱱᱰᱟ ᱜᱚᱫᱚᱜ ᱠᱟᱱᱟ᱾ ᱦᱮᱸ ᱥᱮ? ᱟᱹᱰᱤ ᱪᱮᱦᱨᱟ ᱥᱤᱵᱤᱞ ᱠᱟᱱᱟ᱾ ᱟᱨ ᱧᱩ ᱦᱚᱸ ᱵᱮᱥᱟ ᱱᱚᱣᱟ ᱫᱚ, ᱦᱚᱲᱢᱚ ᱯᱚᱠᱠᱷᱮ᱾ ᱮᱴᱟᱜ ᱡᱤᱱᱤᱥ ᱵᱟᱝ ᱡᱚᱢ ᱠᱟᱱᱟ, ᱟᱢ ᱡᱩᱥ ᱧᱩᱭ ᱢᱮ, ᱯᱷᱚᱞ ᱡᱩᱥ, ᱦᱮᱸ ᱥᱮ? ᱵᱷᱟᱜᱮ᱾ ᱡᱮᱢᱚᱱ ᱱᱚᱣᱟ ᱨᱮᱱᱟᱜ ᱩᱯᱚᱠᱟᱨ ᱢᱮᱱᱟᱜᱼᱟ, ᱛᱮᱢᱚᱱ ᱫᱟᱢ ᱦᱚᱸᱛᱚ ᱢᱮᱱᱟᱜᱼᱟ ᱵᱮᱥᱤ᱾ ᱟᱹᱛᱩ ᱫᱤᱥᱚᱢ ᱠᱚᱨᱮ ᱫᱚ 50 ᱴᱟᱠᱟ ᱫᱚ ᱟᱹᱰᱤ ᱜᱟᱱ ᱥᱮ ᱵᱟᱝ, ᱦᱮᱸ? ᱤᱧ ᱫᱚ ᱱᱚᱣᱟ ᱫᱚᱧ ᱧᱩᱭ ᱢᱟ, ᱱᱚᱣᱟ ᱫᱚᱧ ᱧᱩ ᱤᱫᱤ᱾ ᱮᱴᱟᱜᱟᱜ ᱤᱧ ᱧᱩᱭᱟ ᱥᱮ ᱵᱟᱝ, ᱱᱚᱣᱟ ᱫᱚᱧ ᱧᱩᱭᱟ᱾ ᱫᱟᱬᱟ ᱞᱟᱸᱜᱟ ᱠᱟᱛᱮ ᱱᱤᱛᱚᱜ ᱫᱚ ᱟᱫᱚ ᱚᱲᱟᱜ ᱨᱩᱣᱟᱹᱲ ᱨᱮᱱᱟᱜ ᱯᱟᱞᱟ᱾ ᱱᱚᱣᱟ ᱦᱚᱭᱛᱳ ᱫᱷᱚᱨᱢᱚᱛᱚᱞᱟ ᱠᱟᱱᱟ, ᱚᱸᱰᱮ ᱜᱮ ᱛᱤᱸᱜᱩ ᱠᱟᱛᱮ ᱱᱤᱛᱚᱜ ᱵᱟᱥ ᱞᱮ ᱥᱟᱵ ᱞᱟᱹᱜᱤᱫ ᱞᱮ᱾ ᱮᱱᱟᱱᱚᱜ ᱢᱟ ᱦᱮᱡ ᱢᱟᱛᱚ ᱢᱚᱡᱽ ᱜᱮᱞᱮ ᱦᱮᱡ ᱮᱱ ᱞᱮᱜᱟ, ᱪᱮᱫ ᱠᱚ ᱞᱟᱹᱭᱟ, ᱵᱷᱟᱲᱟ ᱜᱟᱹᱰᱤ ᱛᱮ᱾ ᱟᱫᱚ ᱱᱤᱛᱚᱜ ᱫᱚ ᱪᱟᱞᱟᱜ ᱦᱩᱭᱩᱜᱼᱟ, ᱦᱩᱭᱩᱜ ᱠᱟᱱᱟ ᱵᱟᱥ ᱛᱮ᱾ ᱛᱚ ᱚᱱᱟᱜᱮ ᱱᱤᱛᱚᱜ ᱮᱠᱫᱚᱢ ᱮᱛᱚ ᱵᱟᱥ ᱵᱷᱤᱲ, ᱮᱠᱫᱚᱢ ᱯᱮᱭᱟ ᱯᱩᱱᱭᱟᱹ ᱵᱟᱥ ᱪᱟᱞᱟᱣ ᱮᱱᱟ᱾ ᱛᱚ ᱯᱨᱚᱪᱩᱨ ᱵᱟᱥ ᱵᱷᱤᱲ, ᱟᱨ ᱱᱤᱛᱚᱜ ᱡᱟᱦᱟᱸᱴᱟᱜ ᱨᱮᱞᱤᱧ ᱫᱮᱡ ᱠᱟᱱᱟ ᱚᱱᱟ ᱦᱚᱸ ᱵᱷᱤᱲ ᱜᱮᱭᱟ, ᱠᱤᱱᱛᱩ ᱱᱚᱰᱮ ᱫᱚ, ᱱᱚᱣᱟ ᱨᱮᱫᱚ ᱢᱟᱱᱮ ᱞᱮᱰᱤᱥ ᱥᱤᱴ ᱟᱞᱟᱫᱟ ᱛᱟᱦᱮᱸ ᱠᱟᱱ ᱦᱚᱛᱮᱡ ᱛᱮ ᱥᱤᱴ ᱞᱤᱧ ᱧᱟᱢ ᱟᱠᱟᱫ ᱛᱟᱦᱮᱸᱫ᱾ ᱛᱚ ᱴᱷᱤᱠ ᱜᱮᱭᱟ, ᱛᱟᱦᱚᱞᱮ ᱪᱚᱞᱚ ᱚᱲᱟᱜ ᱪᱟᱞᱟᱣ ᱦᱩᱭ ᱞᱮᱱ ᱜᱮ, ᱟᱹᱰᱤ ᱡᱳᱨ ᱞᱟᱸᱜᱟ ᱜᱮ ᱟᱹᱭᱠᱟᱹᱜ ᱠᱟᱱᱟ ᱮᱠᱫᱚᱢ᱾ ᱚᱲᱟᱜ ᱨᱩᱣᱟᱹᱲ ᱦᱩᱭ ᱠᱟᱱᱟ᱾ ᱟᱨ ᱪᱮᱫ ᱤᱧ ᱞᱟᱹᱭᱟ, ᱯᱨᱚᱪᱩᱨ ᱡᱟᱭᱜᱟ ᱫᱟᱬᱟ ᱦᱩᱭᱱᱟ ᱛᱮᱦᱮᱧ᱾ ᱟᱨ ᱥᱟᱹᱨᱤ ᱠᱟᱛᱷᱟ ᱞᱟᱹᱭ ᱛᱮᱫᱚ ᱤᱧ ᱫᱚ ᱠᱳᱞᱠᱟᱛᱟ ᱫᱚ ᱛᱤᱥ ᱦᱚᱸ ᱱᱚᱝᱠᱟ ᱛᱟᱲᱟᱢ ᱠᱟᱛᱮ ᱫᱚ ᱵᱟᱹᱧ ᱧᱮᱞ ᱟᱠᱟᱫᱟ᱾ ᱛᱮᱦᱮᱧ ᱡᱟᱦᱟᱸ ᱞᱮᱠᱟ ᱞᱮ ᱧᱮᱞ ᱠᱮᱫᱟᱞᱮ, ᱟᱨ ᱫᱚᱢᱮ ᱫᱚ ᱛᱟᱲᱟᱢ ᱫᱚ ᱵᱟᱝ ᱦᱩᱭ ᱠᱟᱱᱟ, ᱢᱟᱱᱮ ᱱᱤᱭᱩ ᱢᱟᱨᱠᱮᱴ ᱯᱩᱨᱟᱹ ᱛᱟᱲᱟᱢ ᱛᱮᱜᱮ ᱟᱹᱪᱩᱨ ᱦᱩᱭ ᱠᱟᱱᱟ᱾ ᱟᱨ ᱚᱱᱠᱟ ᱫᱚ ᱪᱮᱫ ᱦᱚᱸ ᱡᱤᱱᱤᱥ ᱫᱚ ᱵᱟᱝ ᱦᱟᱛᱟᱣ ᱦᱩᱭ ᱠᱟᱱᱟ, ᱢᱤᱫᱴᱟᱝ ᱥᱩᱫᱷᱩ ᱡᱟᱢᱟᱧ ᱦᱟᱛᱟᱣ ᱠᱟᱫᱟᱧ, ᱠᱩᱨᱛᱤ, ᱚᱱᱟ ᱦᱚᱸ ᱯᱤᱥᱤ ᱦᱟᱛᱟᱣ ᱟᱹᱫᱤᱧ ᱠᱷᱟᱡ ᱫᱚᱧ ᱦᱟᱛᱟᱣ ᱠᱮᱜᱼᱟ᱾ ᱟᱨ ᱵᱟᱠᱷᱟᱱ ᱫᱚ ᱢᱮᱛᱟ ᱫᱤᱧᱟᱹ, ᱛᱚ ᱚᱱᱟ ᱦᱚᱛᱮᱡ ᱛᱮ ᱵᱟᱠᱷᱟᱱ ᱤᱧ ᱫᱚ ᱵᱟᱹᱧ ᱦᱟᱛᱟᱣ ᱠᱮᱭᱟ᱾ ᱡᱟᱦᱟᱸ ᱠᱚ ᱡᱟᱢᱟ ᱢᱮᱱᱟᱜ ᱛᱤᱧᱟᱹ ᱮᱱᱟᱯ᱾ ᱫᱤᱭᱮ ᱯᱚᱨ ᱟᱨ ᱪᱟᱞᱟᱣ ᱦᱩᱭ ᱞᱮᱱᱟ ᱦᱩᱭᱩᱜ ᱠᱟᱱᱟ ᱫᱷᱚᱨᱢᱚᱛᱚᱞᱟ, ᱚᱱᱟ ᱠᱚ ᱩᱫᱩᱜ ᱟᱹᱧ ᱠᱟᱱᱟ᱾ ᱮᱠᱪᱩᱭᱮᱞᱤ ᱱᱤᱭᱩ ᱢᱟᱨᱠᱮᱴ ᱟᱨ ᱫᱷᱚᱨᱢᱚᱛᱚᱞᱟ ᱫᱚ ᱯᱟᱞᱮᱱ ᱥᱩᱨ ᱥᱩᱨ ᱜᱮᱭᱟ᱾ ᱟᱥᱚᱞᱮ ᱢᱟᱱᱮ ᱤᱧ ᱫᱚ ᱥᱮ ᱜᱚᱴᱟ ᱜᱮ ᱢᱤᱫ ᱜᱤᱧ ᱧᱮᱞ ᱮᱫᱟ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱚᱠᱟ ᱥᱮᱫ ᱪᱮᱫ ᱠᱟᱱᱟ ᱢᱮᱱᱛᱮ, ᱚᱠᱟ ᱥᱮᱫ ᱠᱷᱚᱱᱟᱜ ᱟᱞᱮ ᱞᱮ ᱪᱟᱞᱟᱣ ᱞᱮᱱᱟᱞᱮ, ᱚᱠᱟ ᱥᱮᱫ ᱪᱮᱫ, ᱢᱟᱱᱮ ᱜᱚᱴᱟ ᱜᱮ ᱢᱤᱫ ᱜᱤᱧ ᱧᱮᱞ ᱮᱫᱟ᱾ ᱛᱚ ᱚᱱᱟ ᱫᱚ ᱦᱟᱸᱜ ᱵᱟᱹᱭ ᱵᱟᱹᱭ ᱛᱮ ᱦᱚᱭᱛᱳ ᱡᱩᱫᱤ ᱱᱚᱝᱠᱟᱧ ᱪᱟᱞᱟᱣ ᱦᱮᱡ ᱵᱟᱲᱟᱜᱼᱟ, ᱛᱚ ᱵᱟᱹᱭ ᱵᱟᱹᱭ ᱛᱮ ᱚᱱᱟ ᱫᱚ ᱤᱭᱟᱹᱜ ᱛᱤᱧᱟᱹ ᱦᱟᱸᱜ, ᱢᱟᱱᱮ ᱵᱩᱡᱟᱹᱧ ᱦᱟᱸᱜ, ᱠᱤᱱᱛᱩ ᱥᱟᱫᱚ ᱥᱚᱱᱫᱷᱟᱱ ᱪᱟᱞᱟᱣ ᱠᱟᱛᱮ ᱫᱚ ᱪᱮᱫ ᱮᱢ ᱵᱩᱡᱷᱟᱹᱣᱟ? ᱛᱚ ᱵᱟᱹᱧ ᱵᱩᱡᱷᱟᱹᱣ ᱫᱟᱲᱮᱭᱟᱜᱼᱟ, ᱜᱚᱴᱟ ᱫᱚ ᱢᱤᱫ ᱜᱤᱧ ᱧᱮᱞ ᱮᱫᱟ᱾ ᱟᱨ ᱡᱚᱢ ᱦᱚᱸ ᱛᱮᱦᱮᱧ ᱫᱚ ᱚᱱᱠᱟ ᱫᱚ ᱪᱮᱫ ᱦᱚᱸ ᱵᱟᱝ ᱡᱚᱢ ᱥᱟᱱᱟ ᱠᱟᱫᱤᱧ ᱛᱟᱦᱮᱸᱫ, ᱠᱟᱨᱚᱱ ᱡᱚᱢ ᱠᱟᱛᱮ ᱜᱮᱞᱮ ᱪᱟᱞᱟᱣ ᱠᱟᱱᱟᱞᱮ᱾ ᱛᱚ ᱚᱱᱟ ᱦᱚᱛᱮᱡ ᱛᱮ ᱯᱤᱥᱤ ᱛᱤᱠᱤᱱ ᱫᱚ, ᱯᱤᱥᱤ ᱪᱤᱠᱮᱱ ᱥᱴᱩ ᱡᱚᱢ ᱠᱮᱫᱟᱭ, ᱟᱨ ᱤᱧ ᱫᱚ ᱦᱩᱭᱩᱜ ᱠᱟᱱᱟ ᱪᱮᱫ ᱦᱚᱸ ᱵᱟᱹᱧ ᱡᱚᱢ ᱠᱟᱫᱟ, ᱥᱩᱫᱷᱩ ᱯᱷᱩᱪᱠᱟᱹᱧ ᱡᱚᱢ ᱠᱟᱫᱟ ᱟᱨ ᱵᱨᱮᱰ ᱤᱧ ᱡᱚᱢ ᱠᱮᱫᱟ, ᱵᱮᱥ ᱟᱫᱚ ᱪᱮᱫ ᱦᱚᱸ ᱵᱟᱝ᱾ ᱟᱨ ᱯᱩᱨᱟᱹ ᱡᱚᱢ ᱨᱮᱱᱟᱜ ᱤᱪᱪᱷᱟᱹ ᱦᱚᱸ ᱵᱟᱝ ᱛᱟᱦᱮᱸ ᱠᱟᱱ ᱛᱤᱧᱟᱹ᱾ ᱛᱚ ᱴᱷᱤᱠ ᱜᱮᱭᱟ, ᱡᱟᱦᱟᱸ ᱞᱮᱠᱟ ᱦᱩᱭ ᱠᱟᱱᱟ ᱦᱩᱭ ᱠᱟᱱᱟ᱾ ᱯᱤᱥᱤ ᱢᱤᱛᱟᱹᱧ ᱠᱟᱱᱟᱭ, ᱞᱟᱹᱭᱫᱟᱭ ᱦᱟᱸᱜ ᱡᱟᱱᱩᱣᱟᱨᱤ ᱯᱷᱮᱵᱽᱨᱩᱣᱟᱨᱤ ᱵᱟᱠᱷᱟᱱ ᱱᱚᱵᱷᱮᱢᱵᱚᱨ ᱥᱮᱫ ᱢᱤᱫ ᱫᱷᱟᱣ ᱦᱤᱡᱩᱜ, ᱠᱟᱨᱚᱱ ᱩᱱ ᱫᱚ ᱦᱟᱸᱜ ᱡᱷᱩᱢᱟᱹ ᱫᱤ ᱦᱤᱡᱩᱜᱼᱟᱭ᱾ ᱛᱚ ᱩᱱᱤ ᱦᱮᱡ ᱞᱮᱱᱠᱷᱟᱱᱮ ᱢᱤᱫ ᱫᱷᱟᱣ ᱢᱤᱛᱟᱹᱧ ᱠᱟᱱᱟᱭ ᱵᱷᱤᱠᱴᱳᱨᱤᱭᱟ ᱠᱚ, ᱫᱤᱭᱮ ᱯᱚᱨ ᱨᱚᱵᱤᱱᱫᱨᱚ ᱥᱚᱨᱳᱵᱚᱨ ᱠᱚ ᱪᱮᱫ ᱠᱚ ᱢᱮᱱᱟᱜᱼᱟ, ᱢᱤᱛᱟᱹᱧ ᱠᱟᱱᱟ ᱚᱱᱟ ᱠᱚ ᱦᱟᱸᱜ ᱧᱮᱞ ᱦᱚᱪᱚᱧᱟ᱾ ᱛᱚ ᱦᱤᱡᱩᱜ ᱟᱹᱧ ᱦᱟᱸᱜ ᱚᱱᱟ ᱢᱤᱫ ᱫᱷᱟᱣ ᱚᱱᱟ ᱠᱚ ᱧᱮᱧᱮᱞ᱾ ᱛᱚ ᱴᱷᱤᱠ ᱜᱮᱭᱟ, ᱛᱟᱦᱚᱞᱮ ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ᱾ ᱛᱚ ᱠᱳᱞᱠᱟᱛᱟ ᱥᱮᱫ ᱫᱟᱬᱟᱱ ᱦᱤᱡᱩᱜ ᱯᱮ, ᱦᱳᱭ ᱥᱮ᱾ ᱛᱚ